ᱟᱠᱟᱥᱵᱟᱬᱤ ᱠᱳᱞᱠᱟᱛᱟ᱾ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱛᱮᱦᱮᱧ ᱟᱠᱷᱲᱟ ᱨᱮᱱᱟᱜ ᱮᱛᱚᱦᱚᱵ ᱨᱮᱫᱚ ᱟᱸᱡᱚᱢ ᱯᱮ ᱠᱚᱞᱭᱟᱱᱤ ᱢᱩᱨᱢᱩ ᱟᱨ ᱥᱟᱶᱛᱮᱱ ᱠᱚᱣᱟᱜ ᱫᱚᱝ ᱥᱮᱨᱮᱧ᱾ ᱥᱮᱨᱮᱧ ᱨᱮᱫᱚ ᱠᱚᱞᱭᱟᱱᱤ ᱢᱩᱨᱢᱩ ᱟᱨ ᱥᱚᱨᱳᱡᱽᱢᱚᱱᱤ ᱥᱚᱨᱮᱱ᱾ ᱱᱤᱭᱟᱹ ᱥᱮᱨᱮᱧ ᱨᱮᱱᱟᱜ ᱮᱛᱚᱦᱚᱵ ᱫᱚ ᱟᱵᱚ ᱡᱟᱱᱟᱢ ᱫᱤᱥᱚᱢ ᱵᱩᱨᱩ ᱛᱮ ᱵᱮᱲᱟ ᱠᱟᱱ, ᱵᱟᱸᱫᱚ ᱱᱟᱹᱲᱤ ᱛᱮᱜᱮ ᱜᱟᱢᱟᱱ ᱟᱠᱟᱱ᱾ ᱠᱚᱞᱭᱟᱱᱤ ᱢᱩᱨᱢᱩ ᱟᱨ ᱥᱟᱶᱛᱮᱱ ᱠᱚᱣᱟᱜ ᱫᱚᱝ ᱥᱮᱨᱮᱧ ᱯᱮ ᱟᱸᱡᱚᱢ ᱠᱮᱫᱟ᱾ ᱥᱮᱨᱮᱧ ᱠᱮᱫᱟ ᱠᱤᱱ ᱠᱚᱞᱭᱟᱱᱤ ᱢᱩᱨᱢᱩ ᱟᱨ ᱥᱚᱨᱳᱡᱽᱢᱩᱱᱤ ᱥᱚᱨᱮᱱ᱾ ᱱᱤᱛᱚᱜ ᱫᱚ ᱜᱟᱯᱟᱱᱟᱜ ᱟᱠᱷᱲᱟ ᱠᱟᱹᱢᱤ ᱦᱚᱨᱟᱧ ᱞᱟᱹᱭ ᱟᱯᱮ ᱜᱮ᱾ ᱜᱟᱯᱟᱱᱟᱜ ᱥᱟᱱᱛᱟᱲᱤ ᱟᱠᱷᱲᱟ ᱨᱮᱠᱚ ᱥᱮᱨᱮᱧᱟ ᱯᱩᱨᱱᱚ ᱪᱚᱱᱫᱨᱚ ᱥᱚᱨᱮᱱ ᱟᱨ ᱥᱟᱶᱛᱮᱱ ᱠᱚ᱾ ᱟᱨ ᱩᱪᱷᱟᱹᱱᱚᱜᱼᱟ ᱯᱷᱩᱨᱜᱟᱹᱞ ᱞᱟᱹᱲᱦᱟᱹᱭ ᱨᱮ ᱟᱹᱫᱤᱵᱟᱹᱥᱤ ᱠᱚᱣᱟᱜ ᱮᱱᱮᱢ, ᱱᱤᱭᱟᱹ ᱵᱟᱵᱚᱛ ᱜᱟᱞᱢᱟᱨᱟᱣ ᱨᱮᱱᱟᱜ ᱫᱚᱥᱟᱨ ᱢᱮᱱᱮᱠ ᱢᱩᱪᱟᱹᱫ ᱦᱟᱹᱴᱤᱧ᱾ ᱥᱮᱞᱮᱫᱚᱜᱼᱟ ᱠᱚ ᱮᱥᱤᱥᱴᱮᱱᱴ ᱯᱨᱚᱯᱷᱮᱥᱚᱨ ᱜᱚᱝᱜᱟᱨᱟᱢ ᱢᱩᱨᱢᱩ, ᱮᱥᱤᱥᱴᱮᱱᱴ ᱯᱨᱚᱯᱷᱮᱥᱚᱨ ᱱᱟᱨᱟᱭᱚᱱ ᱪᱚᱱᱫᱨᱚ ᱢᱩᱨᱢᱩ ᱟᱨ ᱥᱟᱶᱨᱮ ᱛᱟᱦᱮᱱᱟ ᱥᱩᱛᱞᱟᱞ ᱥᱚᱨᱮᱱ᱾ ᱜᱟᱯᱟᱱᱟᱜ ᱟᱠᱷᱲᱟ ᱠᱟᱹᱢᱤᱦᱚᱨᱟ ᱯᱮ ᱟᱸᱡᱚᱢ ᱠᱮᱫᱟ᱾ ᱟᱠᱟᱥᱵᱟᱬᱤ ᱠᱳᱞᱠᱟᱛᱟ᱾ ᱟᱨ ᱢᱤᱫ ᱜᱷᱟᱹᱲᱤ ᱠᱷᱟᱱ ᱜᱮ ᱩᱪᱷᱟᱹᱱᱚᱜᱼᱟ ᱠᱷᱚᱵᱚᱨ᱾ ᱟᱠᱟᱥᱵᱟᱬᱤ ᱠᱳᱞᱠᱟᱛᱟ, ᱠᱷᱚᱵᱚᱨ ᱯᱟᱲᱦᱟᱣᱮᱫ ᱟᱹᱧ ᱚᱞᱚᱠ ᱥᱚᱨᱮᱱ᱾ ᱡᱚᱛᱷᱟᱛ ᱢᱟᱹᱱ ᱥᱟᱞᱟᱜ ᱛᱮᱦᱮᱧ ᱫᱤᱥᱚᱢ ᱨᱮᱭᱟᱜ 80 ᱟᱱᱟᱜ ᱯᱷᱩᱨᱜᱟᱹᱞ ᱢᱟᱦᱟ ᱯᱟᱞᱟᱣᱚᱜ ᱠᱟᱱᱟ᱾ ᱱᱟᱣᱟ ᱫᱤᱞᱞᱤ ᱨᱮᱭᱟᱜ ᱱᱟᱜᱟᱢ ᱟᱱᱟᱜ ᱞᱟᱞ ᱠᱮᱞᱞᱟ ᱪᱩᱲᱟᱹ ᱠᱷᱚᱱ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱛᱮᱦᱮᱧ ᱡᱟᱹᱛᱤᱭᱟᱹᱨᱤ ᱪᱤᱨ ᱦᱤᱯᱤᱲ ᱠᱟᱛᱮ ᱢᱩᱲ ᱟᱠᱷᱲᱟ ᱨᱮᱭᱟᱜ ᱮ ᱩᱰᱷᱟᱹᱣ ᱥᱟᱹᱜᱩᱱ ᱟᱠᱟᱫᱟ᱾ ᱟᱨ ᱱᱮᱥ ᱜᱮ ᱯᱳᱭᱞᱳ ᱫᱷᱟᱣ ᱞᱮᱠᱟᱛᱮ ᱚᱸᱰᱮ ᱡᱟᱹᱛᱤᱭᱟᱹᱨᱤ ᱥᱛᱳᱛᱨᱚ ᱵᱚᱱᱫᱮ ᱢᱟᱛᱨᱚᱢ ᱥᱮᱨᱮᱧ ᱩᱪᱷᱟᱹᱱᱮᱱ ᱨᱮ ᱢᱟᱱᱚᱛᱟᱱ ᱢᱟᱨᱟᱝ ᱢᱚᱱᱛᱨᱤ ᱫᱚ ᱟᱡᱟᱜ ᱞᱮᱠᱪᱟᱨ ᱨᱮ ᱱᱚᱣᱟ ᱜᱷᱚᱴᱚᱲ ᱫᱚ ᱫᱤᱥᱚᱢ ᱯᱷᱩᱨᱜᱟᱹᱞ ᱛᱟᱭᱚᱢ ᱯᱳᱭᱞᱳ ᱫᱷᱟᱣ ᱞᱮᱠᱟᱛᱮ ᱞᱟᱞ ᱠᱮᱞᱞᱟ ᱠᱷᱚᱱ ᱵᱚᱱᱫᱮ ᱢᱟᱛᱨᱚᱢ ᱥᱮᱨᱮᱧ ᱫᱚ ᱩᱪᱷᱟᱹᱱ ᱮᱱᱟ ᱢᱮᱱᱛᱮ ᱢᱮᱱ ᱟᱠᱟᱫᱟ᱾ ᱥᱟᱶ ᱥᱟᱶ ᱢᱟᱨᱟᱝ ᱢᱚᱱᱛᱨᱤ ᱫᱚ ᱫᱤᱥᱚᱢ ᱨᱮᱭᱟᱜ ᱞᱟᱦᱟᱱᱛᱤ ᱨᱮ ᱥᱟᱢᱚᱨᱛᱷᱚ ᱟᱨ ᱫᱟᱲᱮᱭᱟᱱᱟᱜ ᱮᱭᱟᱭ ᱜᱚᱴᱟᱝ ᱦᱚᱨᱟ ᱨᱮᱭᱟᱜ ᱩᱪᱷᱟᱹᱱ ᱠᱟᱛᱮ ᱡᱮᱜᱮᱛᱟᱹᱨᱤ ᱵᱟᱹᱱᱤᱡᱽ ᱵᱮᱯᱟᱨ ᱴᱷᱟᱶ ᱨᱮ ᱵᱷᱟᱨᱚᱛ ᱫᱤᱥᱚᱢ ᱫᱚ ᱢᱤᱫ ᱜᱩᱨᱩᱛᱛᱚᱣᱟᱱᱟᱜ ᱴᱷᱟᱶ ᱡᱟᱛᱮ ᱮ ᱦᱟᱢᱮᱴ ᱠᱮ, ᱚᱱᱟ ᱞᱟᱹᱜᱤᱫ ᱦᱚᱸ ᱫᱤᱥᱩᱣᱟᱹ ᱠᱚ ᱴᱷᱮᱱ ᱮ ᱫᱚᱫᱮᱞᱟᱣ ᱟᱠᱟᱫᱟ᱾ ᱯᱷᱩᱨᱜᱟᱹᱞ ᱢᱟᱦᱟ ᱨᱮ ᱫᱤᱥᱩᱣᱟᱹ ᱠᱚ ᱛᱷᱩᱢᱵᱟᱨ ᱛᱮ ᱪᱟᱞ ᱠᱟᱛᱮ ᱢᱤᱫ ᱥᱟᱢᱟᱡᱤᱭᱟᱹ ᱛᱟᱞᱢᱟ ᱨᱮ ᱢᱟᱱᱚᱛᱟᱱ ᱢᱟᱨᱟᱝ ᱢᱚᱱᱛᱨᱤ ᱫᱚ ᱤᱝᱨᱮᱡᱽ ᱠᱚᱣᱟᱜ ᱜᱚᱵᱚᱞ ᱠᱷᱚᱱ ᱫᱤᱥᱚᱢ ᱯᱷᱩᱨᱜᱟᱹᱞ ᱞᱟᱲᱟ ᱫᱚᱜ ᱞᱟᱹᱜᱤᱫ ᱡᱟᱦᱟᱸᱭ ᱦᱩᱞᱜᱟᱹᱨᱤᱭᱟᱹ ᱡᱳᱫᱷᱟ ᱠᱚ ᱟᱠᱚᱣᱟᱜ ᱥᱟᱦᱚᱥ ᱟᱨ ᱱᱤᱥᱴᱷᱟᱹ ᱨᱮᱭᱟᱜ ᱩᱯᱨᱩᱢ ᱠᱚ ᱫᱚᱦᱚ ᱟᱠᱟᱫᱟ, ᱩᱱᱠᱩ ᱥᱟᱱᱟᱢ ᱠᱚ ᱫᱤᱥᱟᱹᱛᱮ ᱟᱡᱟᱜ ᱜᱟᱹᱦᱤᱨ ᱜᱩᱱ ᱢᱟᱱᱟᱣ ᱜᱚᱰ ᱡᱚᱦᱟᱨ ᱮ ᱥᱚᱫᱚᱨ ᱟᱠᱟᱫᱟ᱾ ᱫᱤᱥᱚᱢ ᱨᱮᱭᱟᱜ ᱯᱷᱩᱨᱜᱟᱹᱞ ᱢᱟᱦᱟ ᱨᱮ ᱫᱤᱥᱚᱢ ᱜᱚᱢᱠᱮ ᱢᱟᱱᱚᱛᱤᱭᱟᱹ ᱫᱨᱚᱣᱯᱚᱫᱤ ᱢᱩᱨᱢᱩ ᱫᱚ ᱛᱮᱦᱮᱧ ᱞᱟᱹᱲᱦᱟᱹᱭᱟᱱᱟᱜ ᱩᱱᱩᱭᱦᱟᱹᱨ ᱪᱩᱲᱟᱹ ᱨᱮ ᱜᱚᱰ ᱡᱚᱦᱟᱨ ᱠᱟᱛᱮ ᱫᱤᱥᱚᱢ ᱞᱟᱹᱜᱤᱫ ᱞᱟᱹᱲᱦᱟᱹᱭ ᱠᱟᱛᱮ ᱡᱤᱣᱤ ᱠᱚ ᱟᱞᱟᱭ ᱟᱠᱟᱫ ᱵᱤᱨ ᱵᱟᱱᱴᱟ ᱡᱳᱫᱷᱟ ᱫᱚᱜ ᱫᱟᱨᱟᱢ ᱯᱷᱟᱹᱫ ᱠᱚᱭ ᱜᱩᱱ ᱢᱟᱱᱟᱣ ᱟᱠᱟᱫ ᱠᱚᱣᱟ᱾ ᱩᱱᱤ ᱥᱟᱶ ᱥᱟᱶ ᱠᱮᱱᱫᱨᱤᱭᱚ ᱫᱚᱜ ᱫᱟᱨᱟᱢ ᱰᱤᱯᱟᱹᱴ ᱨᱮᱱ ᱢᱚᱱᱛᱨᱤ ᱢᱟᱱᱚᱛᱟᱱ ᱨᱟᱡᱽᱱᱟᱛᱷ ᱥᱤᱝ, Chief of Defence Staff General NS ᱨᱟᱡᱟ ᱥᱩᱵᱽᱨᱟᱢᱚᱱᱤ, ᱫᱚᱜ ᱫᱟᱨᱟᱢ ᱯᱷᱟᱹᱫ ᱢᱩᱠᱷᱤᱭᱟᱹ ᱡᱮᱱᱟᱨᱮᱞ ᱫᱷᱤᱨᱟᱡᱽ ᱥᱮᱴᱷ, ᱱᱮᱵᱷᱤ ᱯᱷᱟᱹᱫᱽ ᱨᱮᱱ ᱢᱩᱠᱷᱤᱭᱟᱹ ᱮᱰᱢᱤᱨᱟᱞ ᱠᱨᱤᱥᱱᱚ ᱥᱟᱢᱤᱱᱟᱛᱷᱚᱱ, ᱮᱭᱟᱨ ᱯᱷᱳᱨᱥ ᱯᱷᱟᱹᱫᱽ ᱨᱮᱱ ᱢᱩᱠᱷᱤᱭᱟᱹ ᱮᱭᱟᱨ ᱪᱤᱯ ᱢᱟᱨᱥᱟᱞ ᱚᱢᱚᱨᱯᱨᱤᱛ ᱥᱤᱝ ᱛᱮᱠᱚ ᱦᱚᱸ ᱞᱟᱹᱲᱦᱟᱹᱭ ᱪᱩᱲᱟᱹ ᱨᱮ ᱵᱟᱦᱟ ᱢᱟᱞᱟ ᱟᱨᱟᱣ ᱠᱟᱛᱮ ᱫᱤᱥᱚᱢ ᱞᱟᱹᱜᱤᱫ ᱡᱤᱣᱤ ᱠᱚ ᱟᱞᱟᱭ ᱟᱠᱟᱫ ᱯᱷᱟᱹᱫᱽ ᱠᱚ ᱫᱤᱥᱟᱹᱛᱮ ᱟᱠᱚᱣᱟᱜ ᱜᱩᱱ ᱢᱟᱱᱟᱣ ᱠᱚ ᱥᱚᱫᱚᱨ ᱟᱠᱟᱫᱟ᱾ ᱯᱚᱪᱷᱤᱢ ᱵᱟᱝᱞᱟ ᱯᱚᱱᱚᱛ ᱨᱮᱦᱚᱸ ᱟᱭᱢᱟ ᱟᱠᱷᱲᱟ ᱠᱚ ᱛᱟᱞᱟᱛᱮ ᱜᱩᱱ ᱢᱟᱱᱟᱣ ᱥᱟᱞᱟᱜ ᱛᱮᱦᱮᱧ 80 ᱟᱱᱟᱜ ᱫᱤᱥᱚᱢ ᱯᱷᱩᱱᱩᱨᱜᱟᱹᱞ ᱢᱟᱦᱟ ᱯᱟᱞᱟᱣᱚᱜ ᱠᱟᱱᱟ᱾ ᱱᱚᱣᱟ ᱞᱟᱥᱟᱲᱦᱮᱫ ᱛᱮ ᱢᱩᱲ ᱟᱠᱷᱲᱟ ᱫᱚ ᱠᱳᱞᱠᱟᱛᱟ ᱨᱮᱭᱟᱜ ᱨᱮᱰ ᱨᱳᱰ ᱨᱮ ᱥᱟᱯᱲᱟᱣ ᱞᱮᱱᱟ᱾ ᱚᱸᱰᱮ ᱡᱟᱹᱛᱤᱭᱟᱹᱨᱤ ᱪᱤᱨ ᱦᱤᱯᱤᱲ ᱠᱟᱛᱮ ᱯᱚᱱᱚᱛ ᱢᱩᱠᱷᱭᱚᱢᱚᱱᱛᱨᱤ ᱢᱟᱱᱚᱛᱟᱱ ᱥᱩᱵᱮᱱᱫᱩ ᱚᱫᱷᱤᱠᱟᱨᱤ ᱯᱳᱭᱞᱳ ᱛᱮ ᱱᱮᱛᱟᱡᱤ ᱥᱩᱵᱷᱟᱥ ᱪᱚᱱᱫᱨᱚ ᱵᱚᱥᱩᱣᱟᱜ ᱢᱩᱨᱛᱤ ᱢᱩᱴᱷᱟᱹᱱ ᱨᱮ ᱵᱟᱦᱟ ᱢᱟᱞᱟ ᱟᱨᱟᱣ ᱠᱟᱛᱮ ᱜᱚᱰ ᱡᱚᱦᱟᱨ ᱟᱠᱟᱫᱟ ᱟᱨ ᱠᱩᱪᱠᱟᱣᱟᱡᱽ ᱛᱟᱞᱟᱛᱮ ᱯᱚᱱᱚᱛ ᱨᱮᱱ ᱢᱟᱹᱱᱢᱤᱭᱟᱜ ᱜᱚᱰ ᱡᱚᱦᱟᱨ ᱦᱚᱸᱭ ᱟᱛᱟᱝ ᱟᱠᱟᱫᱟ᱾ ᱛᱮᱦᱮᱧᱟᱜ ᱚᱱᱟ ᱯᱷᱩᱱᱩᱨᱜᱟᱹᱞ ᱢᱟᱦᱟ ᱯᱟᱞᱟᱣ ᱟᱠᱷᱲᱟ ᱨᱮᱭᱟᱜ ᱠᱩᱪᱠᱟᱣᱟᱡᱽ ᱨᱮ ᱯᱚᱱᱚᱛ ᱥᱚᱨᱠᱟᱨᱟᱜ ᱥᱟᱡᱟᱣ ᱴᱮᱵᱞᱳ ᱠᱚ ᱛᱟᱞᱟᱛᱮ ᱰᱚᱠᱴᱚᱨ ᱥᱭᱟᱢᱟ ᱯᱨᱚᱥᱟᱫᱽ ᱢᱩᱠᱷᱟᱨᱡᱤᱭᱟᱜ 125 ᱟᱱᱟᱜ ᱡᱟᱱᱟᱢ ᱢᱟᱦᱟ ᱯᱟᱞᱟᱣ, ᱠᱮᱱᱫᱨᱚ ᱥᱚᱨᱠᱟᱨᱟᱜ VB-G RAM G ᱢᱮᱱᱮᱫ 100 ᱢᱟᱦᱟ ᱠᱟᱹᱢᱤ, ᱢᱟᱨᱟᱝ ᱢᱚᱱᱛᱨᱤ ᱥᱩᱨᱡᱚ ᱜᱷᱚᱨ ᱡᱳᱡᱚᱱᱟ, ᱯᱚᱱᱚᱛ ᱥᱚᱨᱠᱟᱨᱟᱜ ᱚᱱᱱᱚᱯᱩᱨᱱᱟ ᱡᱳᱡᱚᱱᱟ ᱥᱟᱶᱛᱮ ᱛᱤᱨᱞᱟᱹ ᱠᱚᱣᱟᱜ ᱠᱷᱮᱢᱚᱛᱟ ᱵᱟᱹᱰ ᱠᱟᱜ ᱫᱤᱥᱟᱹ ᱛᱮᱭᱟᱜ ᱠᱟᱹᱢᱤᱦᱚᱨᱟ ᱠᱚ ᱨᱮᱭᱟᱜ ᱠᱟᱛᱷᱟ ᱯᱷᱚᱴᱮᱞ ᱨᱟᱠᱟᱵ ᱟᱠᱟᱱᱟ ᱴᱮᱵᱞᱳ ᱠᱚ ᱛᱟᱦᱮᱸ ᱠᱟᱱᱟ᱾ ᱥᱟᱶ ᱥᱟᱶ ᱟᱭᱢᱟ ᱜᱚᱴᱟᱝ ᱵᱤᱨᱫᱟᱹᱜᱟᱲ ᱟᱨ ᱛᱚᱛᱛᱷᱚ ᱥᱚᱝᱥᱠᱨᱤᱛᱤ ᱰᱤᱯᱟᱨᱴ ᱯᱟᱦᱴᱟ ᱠᱷᱚᱱᱟᱜ ᱦᱚᱸ ᱞᱟᱠᱪᱟᱨ ᱟᱠᱷᱲᱟ ᱠᱚ ᱥᱟᱯᱲᱟᱣ ᱞᱮᱱᱟ᱾ ᱛᱮᱦᱮᱧᱟᱜ ᱚᱱᱟ ᱟᱠᱷᱲᱟ ᱠᱷᱚᱱ ᱯᱚᱱᱚᱛ ᱢᱩᱠᱷᱭᱚᱢᱚᱱᱛᱨᱤ ᱢᱟᱱᱚᱛᱟᱱ ᱥᱩᱵᱮᱱᱫᱩ ᱚᱫᱷᱤᱠᱟᱨᱤ ᱫᱚ ᱟᱭᱢᱟ ᱴᱷᱟᱶ ᱠᱚᱨᱮ ᱟᱠᱚᱣᱟᱜ ᱚᱥᱟᱢᱵᱷᱮᱲ ᱠᱟᱹᱢᱤ ᱠᱟᱡᱽ ᱞᱟᱹᱜᱤᱫ 14 ᱡᱚᱱᱟ IPS officer ᱠᱚ ᱢᱮᱰᱮᱞ ᱮᱢ ᱠᱟᱛᱮ ᱥᱟᱨᱦᱟᱣ ᱟᱠᱟᱫ ᱠᱚᱣᱟ ᱟᱨ ᱯᱚᱱᱚᱛ ᱨᱮᱱ ᱢᱟᱹᱱᱢᱤ ᱠᱚ ᱯᱷᱩᱱᱩᱨᱜᱟᱹᱞ ᱢᱟᱦᱟ ᱨᱮ ᱛᱷᱩᱢ ᱵᱟᱨᱛᱮ ᱮᱢ ᱪᱟᱞ ᱠᱟᱛᱮ ᱢᱮᱱ ᱟᱠᱟᱫᱟ, ᱵᱤᱠᱚᱥᱤᱛᱚ ᱯᱚᱪᱷᱤᱢ ᱵᱟᱝᱞᱟ ᱛᱮᱭᱟᱨ ᱛᱟᱞᱟᱛᱮ 2047 ᱥᱮᱨᱢᱟ ᱨᱮᱭᱟᱜ ᱵᱤᱠᱚᱥᱤᱛᱚ ᱵᱷᱟᱨᱚᱛ ᱵᱮᱨᱮᱫ ᱨᱮᱭᱟᱜ ᱠᱩᱠᱢᱩ ᱫᱚ ᱥᱟᱹᱨᱤ ᱨᱮ ᱡᱚᱣᱟᱣᱚᱜᱼᱟ᱾ ᱱᱚᱛᱮ ᱵᱟᱹᱲᱤᱡ ᱦᱚᱭ ᱦᱤᱸᱥᱤᱫ ᱫᱟᱨᱟᱭ ᱛᱮ ᱯᱚᱱᱚᱛ ᱢᱩᱠᱷᱭᱚᱢᱚᱱᱛᱨᱤᱭᱟᱜ ᱛᱮᱦᱮᱧ ᱥᱩᱱᱫᱚᱨᱵᱚᱱ ᱛᱮ ᱥᱮᱱᱚᱜ ᱨᱮᱭᱟᱜ ᱠᱟᱹᱢᱤᱦᱚᱨᱟ ᱫᱚ ᱵᱟᱹᱛᱤᱞ ᱦᱩᱭ ᱟᱠᱟᱱᱟ᱾ ᱥᱤᱸᱜᱟᱹᱲ ᱵᱮᱲᱟ ᱢᱟᱱᱚᱛᱟᱱ ᱢᱩᱠᱷᱭᱚᱢᱚᱱᱛᱨᱤ ᱫᱚ ᱨᱟᱡᱽᱵᱷᱚᱵᱚᱱ ᱨᱮ ᱥᱟᱯᱲᱟᱣ ᱢᱤᱫ ᱟᱠᱷᱲᱟ ᱨᱮᱭ ᱥᱮᱞᱮᱫᱚᱜᱼᱟ ᱟᱨ ᱛᱷᱤᱭᱮᱴᱟᱨ ᱨᱳᱰ ᱨᱮ ᱢᱮᱱᱟᱜ ᱥᱨᱤ ᱚᱨᱚᱵᱤᱱᱫᱚ ᱵᱷᱚᱵᱚᱱ ᱨᱮ ᱨᱤᱥᱤ ᱚᱨᱚᱵᱤᱱᱫᱚᱣᱟᱜ ᱛᱮᱦᱮᱧᱟᱜ 154 ᱟᱱᱟᱜ ᱡᱟᱱᱟᱢ ᱢᱟᱦᱟ ᱨᱮ ᱩᱱᱤᱭᱟᱜ ᱢᱩᱴᱷᱟᱹᱱ ᱨᱮ ᱵᱟᱦᱟ ᱢᱟᱞᱟ ᱟᱨᱟᱣ ᱠᱟᱛᱮ ᱜᱚᱰ ᱡᱚᱦᱟᱨᱟ᱾ ᱚᱱᱛᱮ ᱯᱚᱱᱚᱛ ᱜᱚᱢᱠᱮ ᱢᱟᱱᱚᱛᱟᱱ ᱨᱚᱵᱤᱱᱫᱨᱚ ᱱᱟᱨᱟᱭᱚᱱ ᱨᱚᱵᱤ ᱫᱚ ᱮᱱᱟᱝ ᱥᱮᱛᱟᱜ ᱵᱮᱨᱟᱠᱯᱩᱨ ᱨᱮ ᱜᱟᱱᱫᱷᱤ ᱜᱷᱟᱴ ᱨᱮ ᱥᱟᱯᱲᱟᱣ ᱢᱤᱫ ᱟᱠᱷᱲᱟ ᱛᱟᱞᱟᱛᱮ ᱢᱚᱦᱟᱛᱢᱟ ᱜᱟᱱᱫᱷᱤᱭᱟᱜ ᱩᱱᱩᱭᱦᱟᱹᱨ ᱪᱩᱲᱟᱹ ᱨᱮ ᱵᱟᱦᱟ ᱢᱟᱞᱟ ᱪᱟᱞ ᱠᱟᱛᱮᱭ ᱜᱩᱱ ᱢᱟᱱᱟᱣ ᱟᱠᱟᱫᱟ᱾ ᱱᱮᱥᱱᱟᱞ ᱴᱮᱥᱴᱤᱝ ᱮᱡᱮᱱᱥᱤ, NTA, ᱫᱚ UGC net, CSIR net, ICAR AIEEA PG ᱟᱨ AICE PhD 2026 ᱨᱮ ᱥᱟᱯᱲᱟᱣ ᱵᱤᱱᱤᱰ ᱠᱚ ᱨᱮᱭᱟᱜ ᱛᱮᱞᱟ ᱥᱟᱠᱟᱢ ᱢᱮᱱᱮᱫ ᱯᱨᱚᱵᱷᱤᱥᱚᱱᱟᱞ ᱮᱱᱥᱟᱨ ᱠᱤ ᱜᱟᱯᱟᱭ ᱩᱪᱷᱟᱹᱱ ᱥᱚᱫᱚᱨᱟ᱾ ᱢᱮᱱ ᱛᱚᱨᱟ ᱜᱟᱱᱚᱜᱼᱟ, 87 ᱜᱚᱴᱟᱝ ᱥᱟᱛᱟᱢ ᱠᱚ ᱨᱮᱭᱟᱜ ᱦᱟᱛᱟᱣ ᱟᱠᱟᱱ ᱱᱚᱣᱟ ᱵᱤᱱᱤᱰ ᱛᱟᱞᱟᱛᱮ ᱡᱩᱱᱤᱭᱟᱨ ᱨᱤᱥᱟᱨᱪ ᱯᱷᱮᱞᱳᱥᱤᱯ, JRF, college ᱠᱚᱨᱮᱱ ᱮᱥᱤᱥᱴᱮᱱᱴ ᱯᱨᱚᱯᱷᱮᱥᱚᱨ ᱵᱟᱦᱞᱤ ᱟᱨ ᱜᱚᱴᱟ ᱫᱤᱥᱚᱢ ᱠᱚ ᱨᱮᱭᱟᱜ ᱡᱮᱜᱮᱛ ᱵᱤᱨᱫᱟᱹᱜᱟᱲ ᱠᱚᱨᱮ PhD ᱨᱮ ᱵᱷᱚᱨᱛᱤ ᱞᱟᱹᱜᱤᱫ ᱪᱷᱟᱹᱲ ᱧᱟᱢᱚᱜᱚᱜᱼᱟ᱾ ᱤᱱᱫᱳᱱᱮᱥᱤᱭᱟ ᱨᱮᱭᱟᱜ ᱯᱷᱞᱳᱨᱮᱥ ᱴᱚᱴᱷᱟ ᱨᱮ ᱮᱱᱟᱝ ᱵᱷᱳᱨ ᱛᱮ 7.7 ᱡᱚᱠᱷᱟᱣᱟᱱᱟᱜ ᱵᱷᱩᱢᱪᱟᱹᱞ ᱛᱮ ᱠᱚᱢ ᱠᱟᱛᱮ 38 ᱡᱚᱱᱟᱣᱟᱜ ᱜᱚᱡ ᱠᱷᱚᱵᱚᱨ ᱟᱨ ᱚᱱᱟ ᱮᱞᱟᱠᱟ ᱨᱮᱭᱟᱜ ᱟᱹᱰᱤᱜᱟᱱ ᱚᱲᱟᱜ ᱫᱩᱣᱟᱹᱨ ᱫᱚ ᱞᱟᱸᱫᱩᱲ ᱨᱟᱹᱯᱩᱫ ᱧᱩᱨᱩ ᱟᱠᱟᱱ ᱨᱮᱭᱟᱜ ᱠᱷᱚᱵᱚᱨ ᱧᱟᱢ ᱟᱠᱟᱱᱟ᱾ ᱵᱷᱩᱢᱪᱟᱹᱞ ᱛᱟᱭᱚᱢ ᱚᱸᱰᱮᱱᱟᱜ ᱯᱩᱨᱩᱵ ᱟᱨ ᱯᱚᱪᱷᱤᱢ ᱱᱩᱥᱟ ᱴᱮᱝᱜᱟᱨᱟ ᱥᱩᱞᱟᱣᱮᱥᱤ ᱴᱚᱴᱷᱟ ᱨᱮᱭᱟᱜ ᱥᱟᱹᱢᱩᱫ ᱨᱮ ᱥᱩᱱᱟᱹᱢᱤ ᱦᱩᱭ ᱫᱟᱲᱮᱭᱟᱜ ᱨᱮᱭᱟᱜ ᱥᱚᱱᱛᱚᱨ ᱵᱟᱨᱛᱮ ᱮᱢ ᱟᱠᱟᱱᱟ᱾ ᱯᱟᱠᱤᱥᱛᱟᱱ ᱫᱤᱥᱚᱢ ᱨᱮᱱ ᱜᱩᱯᱛᱚᱪᱚᱨ ᱢᱮᱱᱮᱫ ᱜᱚᱭᱮᱱᱫᱟ ᱜᱟᱶᱛᱟ ISI ᱴᱷᱮᱱ ᱵᱷᱟᱨᱚᱛ ᱫᱤᱥᱚᱢ ᱨᱮᱭᱟᱜ ᱛᱚᱛᱛᱷᱚ ᱯᱟᱪᱟᱨ ᱯᱟᱨᱚᱢ ᱨᱮᱭᱟᱜ ᱞᱟᱹᱞᱤᱥ ᱛᱮ ᱠᱳᱪᱵᱤᱦᱟᱨ ᱨᱮᱭᱟᱜ ᱥᱟᱦᱮᱵᱽᱜᱚᱸᱡᱽ ᱠᱷᱚᱱ ᱯᱚᱱᱚᱛ ᱯᱩᱞᱤᱥᱟᱜ ᱥᱯᱮᱥᱟᱞ ᱴᱟᱥᱠ ᱯᱷᱳᱨᱥ, STF, ᱦᱚᱛᱮᱛᱮ ᱯᱮ ᱡᱚᱱᱟ ᱛᱮᱦᱮᱧ ᱠᱚ ᱮᱨᱮᱥᱴ ᱟᱠᱟᱫ ᱠᱚᱣᱟ᱾ ᱱᱩᱠᱩ ᱮᱨᱮᱥᱴ ᱟᱠᱟᱫ ᱠᱚ ᱯᱮ ᱡᱚᱱᱟ ᱫᱚ ᱵᱷᱟᱨᱚᱛ ᱨᱮᱭᱟᱜ ᱢᱳᱵᱟᱭᱤᱞ ᱨᱮᱭᱟᱜ ᱥᱤᱢ ᱠᱟᱨᱰ ᱵᱟᱝᱞᱟᱫᱮᱥ ᱥᱮᱫ ᱛᱮ ᱯᱟᱠᱤᱥᱛᱟᱱ ᱫᱤᱥᱚᱢ ᱛᱮᱠᱚ ᱯᱟᱪᱟᱨ ᱯᱟᱨᱚᱢ ᱛᱟᱦᱮᱸᱱᱟ ᱢᱮᱱᱛᱮ ᱵᱟᱰᱟᱭ ᱟᱠᱟᱱᱟ᱾ ᱥᱨᱤᱞᱚᱝᱠᱟ ᱨᱮᱭᱟᱜ ᱜᱚᱞ ᱡᱮᱜᱮᱛᱟᱹᱨᱤ ᱠᱨᱤᱠᱮᱴ ᱥᱴᱮᱰᱤᱭᱟᱢ ᱨᱮ ᱵᱟᱨ ᱢᱮᱪ ᱥᱤᱨᱤᱡᱽ ᱨᱮᱭᱟᱜ ᱯᱳᱭᱞᱳ ᱠᱨᱤᱠᱮᱴ ᱴᱮᱥᱴ ᱨᱮ ᱵᱷᱟᱨᱚᱛ ᱫᱚ ᱴᱚᱥ ᱨᱮ ᱡᱤᱛᱟᱹᱣ ᱠᱟᱛᱮ ᱯᱳᱭᱞᱳ ᱛᱮ ᱵᱮᱴ ᱨᱮᱭᱟᱜ ᱥᱤᱫᱽᱫᱷᱟᱱᱛᱚᱭ ᱦᱟᱛᱟᱣ ᱟᱠᱟᱫᱟ᱾ ᱫᱟᱜ ᱡᱟᱹᱲᱤ ᱦᱚᱛᱮᱛᱮ ᱠᱷᱮᱞᱚᱸᱰ ᱫᱚ ᱱᱤᱛ ᱛᱷᱩᱠᱟᱹᱢ ᱫᱚᱦᱚ ᱢᱮᱱᱟᱜ ᱟᱠᱟᱫᱟ᱾ ᱢᱩᱪᱟᱹᱫ ᱠᱷᱚᱵᱚᱨ ᱧᱟᱢ ᱦᱟᱹᱵᱤᱡ ᱵᱷᱟᱨᱚᱛ ᱫᱚ 27 ᱳᱵᱷᱟᱨ ᱨᱮ 1 ᱩᱭᱠᱮᱴ ᱯᱩᱪᱩᱡ 101 ᱨᱟᱱ ᱠᱚ ᱦᱩᱴᱟᱹᱣ ᱟᱠᱟᱫᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱟᱥᱵᱟᱱᱤ ᱠᱳᱞᱠᱟᱛᱟ ᱨᱮᱱᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱩᱪᱷᱟᱹᱱᱚᱜ ᱠᱟᱱ ᱥᱟᱱᱛᱟᱲᱤ ᱟᱠᱷᱲᱟ ᱯᱮ ᱟᱸᱡᱚᱢ ᱮᱫᱟ᱾ ᱱᱤᱛᱚᱜ ᱫᱚ ᱟᱸᱡᱚᱢ ᱯᱮ ᱯᱷᱩᱱᱩᱨᱜᱟᱹᱞ ᱞᱟᱹᱲᱦᱟᱹᱭ ᱨᱮ ᱟᱹᱫᱤᱵᱟᱹᱥᱤ ᱠᱚᱣᱟᱜ ᱮᱱᱮᱢ, ᱱᱤᱭᱟᱹ ᱵᱟᱵᱚᱛ ᱜᱟᱞᱢᱟᱨᱟᱣ᱾ ᱛᱮᱦᱮᱧ ᱫᱚ ᱟᱸᱡᱚᱢ ᱯᱮ ᱱᱤᱭᱟᱹ ᱜᱟᱞᱢᱟᱨᱟᱣ ᱨᱮᱱᱟᱜ ᱯᱳᱭᱞᱳ ᱦᱟᱹᱴᱤᱧ᱾ ᱱᱤᱭᱟᱹ ᱜᱟᱞᱢᱟᱨᱟᱣ ᱨᱮᱠᱚ ᱥᱮᱞᱮᱫ ᱟᱠᱟᱱᱟ ᱮᱥᱤᱥᱴᱮᱱᱴ ᱯᱨᱚᱯᱷᱮᱥᱚᱨ ᱜᱚᱝᱜᱟᱨᱟᱢ ᱢᱩᱨᱢᱩ, ᱮᱥᱤᱥᱴᱮᱱᱴ ᱯᱨᱚᱯᱷᱮᱥᱚᱨ ᱱᱟᱨᱟᱭᱚᱱ ᱪᱚᱸᱫᱽᱨᱚ ᱢᱩᱨᱢᱩ ᱟᱨ ᱥᱩᱛᱞᱟᱞ ᱥᱚᱨᱮᱱ᱾ ᱯᱷᱩᱱᱩᱨᱜᱟᱹᱞ ᱞᱟᱲᱟᱣᱱᱟ ᱨᱮ ᱟᱹᱫᱤᱵᱟᱹᱥᱤ ᱠᱚᱣᱟᱜ ᱮᱱᱮᱢ᱾ ᱱᱤᱭᱟᱹ ᱜᱮ ᱠᱟᱱᱟ ᱛᱮᱦᱮᱧᱟᱜ ᱜᱟᱞᱢᱟᱨᱟᱣ ᱨᱮᱱᱟᱜ ᱥᱟᱛᱟᱢ ᱫᱚ᱾ ᱟᱨ ᱱᱤᱭᱟᱹ ᱥᱟᱛᱟᱢ ᱵᱟᱵᱚᱛ ᱜᱟᱞᱢᱟᱨᱟᱣ ᱞᱟᱹᱜᱤᱫ ᱥᱟᱱᱛᱟᱲᱤ ᱟᱠᱷᱲᱟ ᱨᱮ ᱱᱮᱣᱛᱟ ᱟᱠᱟᱫ ᱠᱤᱱᱟ ᱵᱟᱨ ᱦᱚᱲ ᱢᱟᱱᱚᱛᱟᱱ ᱠᱤᱱ᱾ ᱵᱟᱱᱟ ᱦᱚᱲ ᱜᱮ ᱠᱚᱞᱮᱡᱽ ᱨᱮᱱ ᱢᱟᱦᱟᱥᱚᱭ ᱠᱟᱱᱟ ᱠᱤᱱ, ᱮᱥᱤᱥᱴᱮᱱᱴ ᱯᱨᱚᱯᱷᱮᱥᱚᱨ ᱞᱮᱠᱟᱛᱮ ᱵᱟᱦᱟᱞ ᱢᱮᱱᱟᱜ ᱠᱤᱱᱟ᱾ ᱢᱤᱫ ᱦᱚᱲ ᱫᱚ ᱠᱟᱱᱟᱭ ᱢᱟᱱᱚᱛᱟᱱ ᱱᱟᱨᱟᱭᱚᱱ ᱪᱚᱸᱫᱽᱨᱚ ᱢᱩᱨᱢᱩ, ᱡᱷᱟᱲᱜᱨᱟᱢ ᱡᱤᱞᱟᱹ ᱨᱮᱱᱟᱜ ᱞᱟᱞᱜᱚᱲ ᱨᱮ ᱢᱮᱱᱟᱜ ᱟᱠᱟᱫ ᱜᱚᱵᱷᱢᱮᱱᱴ ᱡᱮᱱᱟᱨᱮᱞ ᱰᱤᱜᱽᱨᱤ ᱠᱚᱞᱮᱡᱽ, ᱱᱤᱭᱟᱹ ᱠᱚᱞᱮᱡᱽ ᱨᱮᱱ ᱮᱥᱤᱥᱴᱮᱱᱴ ᱯᱨᱚᱯᱷᱮᱥᱚᱨ ᱞᱮᱠᱟᱛᱮ ᱵᱟᱦᱟᱞ ᱢᱮᱱᱟᱜ ᱟᱠᱟᱫᱮᱭᱟ᱾ ᱟᱨ ᱢᱟᱱᱚᱛᱟᱱ ᱜᱚᱝᱜᱟᱨᱟᱢ ᱢᱩᱨᱢᱩ ᱫᱚ ᱯᱚᱥᱪᱤᱢ ᱢᱮᱫᱽᱱᱤᱯᱩᱨ ᱡᱮᱞᱟ ᱨᱮ ᱢᱮᱱᱟᱜ ᱟᱠᱟᱫ ᱥᱩᱠᱩᱢᱟᱨ ᱥᱮᱱᱜᱩᱯᱛᱚ ᱢᱚᱦᱟᱵᱤᱫᱽᱫᱟᱞᱚᱭ, ᱠᱮᱥᱯᱩᱨ, ᱱᱚᱰᱮ ᱮᱥᱤᱥᱴᱮᱱᱴ ᱯᱨᱚᱯᱷᱮᱥᱚᱨ ᱞᱮᱠᱟᱛᱮ ᱵᱟᱦᱟᱞ ᱢᱮᱱᱟᱜ ᱟᱠᱟᱫᱮᱭᱟ᱾ ᱢᱟ ᱵᱟᱱᱟᱨ ᱢᱩᱨᱢᱩ ᱜᱚᱢᱠᱮ ᱠᱤᱱ ᱥᱟᱱᱛᱟᱲᱤ ᱟᱠᱷᱲᱟ ᱯᱟᱦᱴᱟ ᱥᱮᱫ ᱠᱷᱚᱱ ᱡᱚᱦᱟᱨ᱾ ᱟᱹᱞᱤᱧ ᱯᱟᱦᱴᱟ ᱠᱷᱚᱱ ᱦᱚᱸ ᱡᱚᱦᱟᱨ᱾ ᱟᱹᱰᱤ ᱢᱟᱭᱟᱢ ᱵᱚᱦᱮᱞ ᱠᱟᱛᱮᱫ, ᱢᱟᱭᱟᱢ ᱜᱟᱰᱟ ᱟᱹᱛᱩ ᱠᱟᱛᱮᱫ ᱡᱟᱦᱟᱸ ᱯᱷᱩᱱᱩᱨᱜᱟᱹᱞ ᱵᱚᱱ ᱟᱹᱢᱨᱟᱹᱣ ᱠᱟᱣᱱᱟ, ᱱᱤᱭᱟᱹ ᱨᱮᱫᱚ ᱟᱹᱫᱤᱵᱟᱹᱥᱤ ᱠᱚᱣᱟᱜ ᱦᱚᱸ ᱟᱹᱰᱤ ᱟᱭᱢᱟ ᱜᱮ ᱮᱱᱮᱢ ᱢᱮᱱᱟᱜ ᱟᱠᱟᱫᱼᱟ᱾ ᱟᱹᱰᱤ ᱟᱭᱢᱟ ᱟᱹᱫᱤᱵᱟᱹᱥᱤ ᱞᱟᱲᱟᱣᱱᱟ ᱠᱚ ᱦᱩᱭ ᱟᱠᱟᱱᱟ᱾ ᱮᱛᱚᱦᱚᱵ ᱨᱮᱜᱮ ᱢᱟᱱᱚᱛᱟᱱ ᱱᱟᱨᱟᱭᱚᱱ ᱪᱚᱸᱫᱽᱨᱚ ᱢᱩᱨᱢᱩ ᱜᱚᱢᱠᱮ, ᱡᱩᱫᱤ ᱱᱟᱜᱟᱢ ᱥᱟᱠᱟᱢ ᱥᱮᱫ ᱵᱚᱱ ᱠᱚᱭᱚᱜᱟ, ᱮᱠᱫᱚᱢ ᱮᱦᱚᱵ ᱥᱮᱫ ᱟᱹᱫᱤᱵᱟᱹᱥᱤ ᱦᱚᱲ ᱠᱚ ᱦᱚᱛᱮᱛᱮ ᱡᱟᱦᱟᱸ ᱵᱤᱫᱽᱨᱳᱦᱚ ᱠᱚ ᱦᱩᱭ ᱞᱮᱱ, ᱡᱟᱦᱟᱸ ᱞᱟᱹᱲᱦᱟᱹᱭ ᱠᱚ ᱦᱩᱭ ᱞᱮᱱ, ᱤᱱᱟᱹ ᱠᱚᱫᱚ ᱚᱠᱟ ᱠᱚ ᱠᱟᱱᱟ? ᱜᱟᱞᱢᱟᱨᱟᱣ ᱮᱛᱚᱦᱚᱵ ᱨᱮᱜᱮ ᱯᱳᱭᱞᱳ ᱨᱤᱧ ᱢᱮᱱ ᱞᱮᱜᱮ ᱟᱨᱠᱤ, ᱡᱮ ᱢᱟᱱᱮ ᱟᱵᱚ ᱫᱤᱥᱚᱢ ᱨᱮ ᱟᱨᱠᱤ ᱡᱚᱠᱷᱚᱱ ᱵᱤᱫᱮᱥᱤ ᱥᱟᱥᱚᱱ ᱱᱚᱣᱟ ᱛᱷᱟᱯᱚᱱ ᱛᱟᱭᱚᱢ ᱜᱮ ᱟᱨᱠᱤ, ᱱᱚᱣᱟ ᱨᱮ ᱟᱫᱚ ᱚᱱᱟ ᱵᱟᱹᱲᱤᱡ ᱚᱨᱥᱚᱝ ᱡᱟᱦᱟᱸ ᱡᱟᱹᱛᱤ ᱠᱚ ᱢᱩᱫᱽ ᱨᱮ ᱯᱟᱲᱟᱣ ᱞᱮᱱᱟ, ᱚᱱᱟ ᱠᱚ ᱢᱩᱫᱽ ᱨᱮᱫᱚ ᱮᱠᱮᱵᱟᱨᱮ ᱯᱩᱭᱞᱩ ᱨᱮ ᱜᱮ ᱟᱵᱚ ᱟᱹᱫᱤᱵᱟᱹᱥᱤ ᱜᱟᱛᱟᱠ ᱨᱮᱱ ᱦᱚᱲ ᱵᱚᱱ ᱛᱟᱦᱮᱸ ᱠᱟᱱᱟ ᱟᱨᱠᱤ᱾ ᱚᱱᱟᱛᱮ ᱟᱵᱚ ᱵᱷᱟᱨᱚᱛ ᱫᱤᱥᱚᱢ ᱨᱮᱭᱟᱜ ᱱᱟᱜᱟᱢ ᱪᱤᱛᱟᱹᱨ ᱥᱮᱱ ᱠᱚᱭᱚᱜ ᱞᱮᱠᱷᱟᱱ ᱧᱮᱞᱚᱜᱼᱟ, ᱡᱟᱹᱥᱛᱤ ᱫᱚ ᱟᱹᱫᱤᱵᱟᱹᱥᱤ ᱜᱟᱛᱟᱠ ᱨᱮᱱ ᱦᱚᱲ ᱠᱚᱜᱮ ᱮᱛᱚᱦᱚᱵ ᱥᱮᱫ ᱫᱚ ᱞᱟᱲᱟᱣᱱᱟ ᱫᱚᱠᱚ ᱮᱛᱚᱦᱚᱵ ᱞᱮᱫᱟ᱾ ᱢᱟᱱᱮ ᱤᱥᱴ ᱤᱱᱰᱤᱭᱟ ᱠᱳᱢᱯᱟᱱᱤᱭᱟᱜ ᱫᱮᱣᱟᱱᱤ ᱧᱟᱢ ᱛᱟᱭᱚᱢ ᱛᱟᱭᱚᱢ ᱠᱷᱚᱱ ᱜᱮ ᱮᱛᱚᱦᱚᱵ ᱞᱮᱱᱟ ᱟᱨᱠᱤ᱾ ᱡᱮᱢᱚᱱ 1776 ᱥᱟᱞ ᱨᱮ ᱮᱛᱚᱦᱚᱵ ᱞᱮᱱᱟ ᱢᱤᱫᱴᱟᱝ ᱦᱩᱞᱥᱟᱹᱭ, ᱚᱱᱟ ᱫᱚ ᱪᱩᱣᱟᱲ ᱵᱤᱫᱽᱨᱳᱦᱚ ᱠᱚ ᱢᱮᱛᱟᱜ ᱠᱟᱱᱟ᱾ ᱛᱚ 1776᱾ ᱟᱪᱪᱷᱟ᱾ ᱦᱮᱸ, ᱚᱱᱟ ᱞᱟᱦᱟ ᱠᱷᱚᱱ ᱦᱚᱸ ᱯᱨᱮᱠᱠᱷᱟᱯᱚᱴ ᱫᱚ ᱥᱮ ᱵᱟᱛᱟᱵᱚᱨᱚᱱ ᱫᱚ ᱛᱮᱭᱟᱨ ᱞᱮᱱᱟ᱾ ᱠᱤᱱᱛᱩ ᱚᱱᱟ ᱥᱟᱢᱟᱝ ᱫᱟᱯᱨᱟᱢ ᱨᱮ ᱦᱮᱡ ᱞᱮᱱᱟ 1776 ᱥᱟᱞ ᱠᱷᱚᱱ, ᱪᱟᱞᱟᱣ ᱞᱮᱱᱟ ᱟᱹᱰᱤ ᱮᱠᱫᱚᱢ ᱢᱩᱪᱟᱹᱫ ᱫᱷᱟᱹᱨᱤᱡ, ᱯᱨᱟᱭ 1800 ᱞᱮᱠᱟ ᱪᱟᱞᱟᱣ ᱞᱮᱱᱟ᱾ ᱪᱟᱪᱞᱟᱣ ᱤᱭᱟᱹ ᱨᱮᱠᱚ ᱛᱟᱦᱮᱸ ᱠᱟᱱᱟ ᱩᱱᱠᱩ ᱵᱷᱩᱢᱤᱡᱽ ᱜᱟᱛᱟᱠ ᱨᱮᱱ ᱦᱚᱲ ᱜᱮ᱾ ᱢᱮᱱᱠᱷᱟᱱ ᱚᱱᱟ ᱥᱟᱶ ᱥᱟᱶᱛᱮ ᱡᱚᱝᱜᱚᱞ ᱢᱚᱦᱚᱞ ᱨᱮᱱ ᱡᱟᱦᱟᱸᱭ ᱟᱨᱚ ᱟᱹᱫᱤᱵᱟᱹᱥᱤ ᱠᱚᱠᱚ ᱛᱟᱦᱮᱸ ᱠᱟᱱᱟ ᱟᱨᱠᱤ, ᱦᱮᱸ, ᱩᱱᱠᱩ ᱦᱚᱸ ᱚᱱᱟ ᱥᱟᱞᱟᱜ ᱛᱮ ᱥᱮᱞᱮᱫ ᱠᱚ ᱛᱟᱦᱮᱸ ᱞᱮᱱᱟ᱾ ᱟᱪᱪᱷᱟ᱾ ᱦᱮᱸ, ᱡᱟᱨ ᱡᱚᱱᱱᱮ ᱩᱱᱠᱩ ᱟᱹᱰᱤ ᱫᱤᱞ ᱫᱟᱲᱮ ᱦᱚᱸᱠᱚ ᱧᱟᱢ ᱞᱮᱜᱼᱟ ᱚᱱᱟ ᱠᱚᱨᱮ ᱠᱷᱚᱱ ᱟᱨᱠᱤ᱾ ᱟᱨ ᱱᱚᱣᱟ ᱨᱮᱱ ᱟᱹᱭᱩᱨᱤᱭᱟᱹ ᱠᱚ ᱚᱠᱚᱭ ᱠᱚ ᱛᱟᱦᱮᱸ ᱠᱟᱱᱟ? ᱢᱤᱫᱴᱮᱱ ᱞᱟᱹᱭ ᱜᱟᱱᱚᱜᱼᱟ, ᱮᱠᱮᱵᱟᱨᱮ ᱯᱨᱚᱛᱷᱚᱢ ᱥᱟᱹᱨᱤ ᱨᱮ ᱡᱟᱦᱟᱸᱭᱟᱜ ᱠᱟᱛᱷᱟ ᱦᱤᱡᱩᱜᱼᱟ ᱟᱨᱠᱤ, ᱢᱟᱱᱮ ᱨᱟᱱᱤ ᱥᱤᱨᱳᱢᱚᱱᱤ ᱟᱨᱠᱤ᱾ ᱛᱚ ᱨᱟᱱᱤ ᱥᱤᱨᱳᱢᱚᱱᱤ ᱱᱚᱣᱟ ᱨᱮᱱ ᱢᱩᱞ ᱤᱭᱟᱹ ᱛᱟᱦᱮᱸ ᱠᱟᱱᱟᱭ ᱟᱨᱠᱤ᱾ ᱫᱩᱨᱡᱚᱱ ᱥᱤᱝ᱾ ᱫᱩᱨᱡᱚᱱ ᱥᱤᱝ, ᱱᱩᱠᱩ ᱠᱚᱠᱚ ᱛᱟᱦᱮᱸ ᱠᱟᱱᱟ ᱟᱨᱠᱤ᱾ ᱜᱚᱝᱜᱟᱨᱟᱢ ᱢᱩᱨᱢᱩ ᱜᱚᱢᱠᱮ, ᱱᱚᱣᱟ ᱪᱩᱣᱟᱲ ᱵᱤᱫᱽᱨᱳᱦᱚ ᱡᱟᱦᱟᱸ 1776 ᱥᱟᱞ ᱠᱚᱛᱮ, 76 ᱥᱟᱞ᱾ ᱠᱚᱛᱮ ᱡᱟᱦᱟᱸ ᱞᱟᱹᱭᱚᱜᱚᱜ ᱠᱟᱱ, ᱱᱤᱭᱟᱹ ᱵᱟᱵᱚᱛ ᱛᱮ ᱟᱨ ᱡᱟᱦᱟᱱᱟᱜ ᱮᱢ ᱞᱟᱹᱭᱟ? ᱯᱨᱚᱯᱷᱮᱥᱚᱨ ᱱᱟᱨᱟᱭᱚᱱ ᱵᱟᱵᱩ ᱡᱟᱦᱟᱸ ᱞᱟᱹᱭ ᱠᱮᱫᱟ, ᱚᱱᱟ ᱥᱟᱶᱛᱮ ᱢᱤᱫᱴᱟᱝ ᱡᱤᱱᱤᱥ ᱤᱧ ᱡᱳᱜᱟ ᱠᱟᱹᱴᱤᱡ, ᱡᱟᱦᱟᱸ ᱞᱟᱹᱭ ᱠᱮᱫ ᱛᱟᱵᱚᱱᱟᱭ, ᱟᱹᱰᱤ ᱱᱟᱯᱟᱭ ᱠᱟᱛᱷᱟ, ᱡᱮ ᱯᱟᱹᱭᱞᱟᱹ ᱠᱚ ᱞᱟᱹᱲᱦᱟᱹᱭ ᱞᱮᱫᱟ ᱟᱵᱚ ᱟᱹᱫᱤᱵᱟᱹᱥᱤ ᱠᱚ᱾ ᱤᱥᱴ ᱤᱱᱰᱤᱭᱟ ᱠᱳᱢᱯᱟᱱᱤ ᱦᱮᱡ ᱯᱚᱨᱮ, ᱢᱟᱱᱮ, ᱫᱮᱣᱟᱱᱤ ᱞᱟᱵᱷ ᱯᱚᱨᱮ ᱛᱚ ᱥᱚᱨᱟᱥᱚᱨᱤ ᱥᱟᱥᱚᱱ ᱫᱚ ᱵᱟᱭ ᱦᱟᱛᱟᱣ ᱠᱟᱫᱟ, ᱯᱨᱟᱭ ᱢᱟᱱᱮ 1772 ᱥᱟᱞ ᱠᱷᱚᱱᱟᱜ ᱦᱟᱛᱟᱣ ᱫᱟᱭ᱾ ᱥᱚᱨᱟᱥᱚᱨᱤ ᱥᱟᱥᱚᱱ ᱵᱮᱵᱚᱥᱛᱷᱟ ᱦᱟᱛᱟᱣ ᱫᱟᱭ, ᱴᱷᱤᱠ ᱟᱪᱷᱮ᱾ ᱛᱚ ᱚᱱᱟ ᱯᱚᱨᱮ ᱠᱷᱚᱱᱟᱜ ᱜᱮ, ᱢᱟᱱᱮ, ᱡᱟᱦᱟᱸ, ᱢᱟᱱᱮ, ᱥᱳᱥᱚᱱ ᱥᱟᱥᱚᱱ ᱟᱨᱦᱚᱸ ᱵᱟᱹᱲᱛᱤ ᱟᱠᱟᱱ ᱛᱟᱠᱚᱣᱟ᱾ ᱮᱵᱚᱝ ᱚᱱᱟ ᱯᱚᱨᱮ ᱠᱷᱚᱱᱟᱜ ᱜᱮ ᱞᱟᱜᱟᱛᱟᱨ ᱟᱠᱚᱣᱟᱜ ᱡᱟᱦᱟᱸ ᱨᱮᱵᱷᱮᱱᱤᱭᱩ ᱥᱤᱥᱴᱮᱢ ᱟᱨᱠᱤ, ᱡᱟᱦᱟᱸ ᱴᱮᱠᱥ ᱪᱮᱫ ᱞᱮᱠᱟ ᱵᱷᱟᱵ ᱛᱮᱵᱚᱱ ᱵᱟᱹᱲᱛᱤ ᱵᱚᱱ ᱠᱟᱞᱮᱠᱥᱚᱱ ᱫᱟᱲᱮᱭᱟᱜᱼᱟ, ᱚᱱᱟ ᱞᱤᱭᱮ ᱵᱟᱨ ᱵᱟᱨ, ᱢᱟᱱᱮ, ᱟᱠᱚᱣᱟᱜ ᱨᱤᱯᱷᱚᱨᱢᱥ ᱠᱚ ᱠᱚᱨᱟᱣ ᱮᱫᱟ ᱮᱵᱚᱝ ᱪᱮᱫ ᱞᱮᱠᱟ ᱵᱷᱟᱵᱛᱮ ᱵᱟᱹᱲᱛᱤ ᱦᱟᱛᱟᱣ ᱜᱟᱱᱚᱜᱼᱟ ᱴᱮᱠᱥ, ᱚᱱᱟ ᱠᱚ ᱪᱮᱥᱴᱟ ᱟᱠᱟᱫᱟ᱾ ᱛᱚ ᱚᱱᱟ ᱥᱩᱛᱨᱮ ᱯᱨᱚᱛᱷᱚᱢ ᱨᱮ ᱟᱹᱵᱤᱱ ᱡᱟᱦᱟᱸ ᱱᱤᱛᱚᱜ ᱵᱤᱱ ᱞᱟᱹᱭᱮᱫ ᱛᱟᱦᱮᱸᱫ ᱡᱮ, ᱦᱮᱸ, ᱚᱱᱟ ᱢᱤᱫᱴᱟᱝ ᱪᱩᱣᱟᱲ ᱵᱤᱫᱽᱨᱳᱦᱚ, ᱡᱟᱦᱟᱸ ᱫᱚ ᱱᱤᱛᱚᱜ ᱠᱟᱹᱴᱤᱡ ᱯᱚᱨᱤᱵᱚᱨᱛᱤᱛᱚ ᱵᱷᱟᱵᱛᱮ ᱠᱚ ᱞᱟᱹᱭᱟᱜ ᱠᱟᱱᱟ ᱡᱚᱝᱜᱚᱞ ᱢᱚᱦᱚᱞ ᱵᱤᱫᱽᱨᱳᱦᱚ ᱟᱨᱠᱤ᱾ ᱛᱚ ᱚᱱᱟ ᱦᱚᱸ ᱢᱤᱫᱴᱟᱝ ᱛᱟᱦᱮᱸ ᱠᱟᱱ ᱛᱟᱵᱚᱱᱟ᱾ ᱟᱨ ᱚᱱᱟᱨᱮ ᱡᱟᱦᱟᱸ ᱴᱮᱠᱴᱤᱠᱥ ᱠᱚ ᱤᱭᱩᱡᱽ ᱞᱮᱫ ᱛᱟᱵᱚᱱᱟ, ᱢᱟᱱᱮ ᱜᱚᱨᱤᱞᱟ ᱣᱟᱨᱯᱷᱮᱭᱟᱨ ᱴᱟᱭᱤᱯ, ᱥᱩᱫᱷᱩ ᱱᱚᱣᱟ ᱵᱤᱫᱽᱨᱳᱦᱚ ᱫᱚ ᱵᱟᱝ, ᱟᱨᱚ ᱮᱴᱟᱜ ᱮᱴᱟᱜ ᱵᱤᱫᱽᱨᱳᱦᱚ ᱨᱮᱦᱚᱸ ᱛᱟᱦᱮᱸ ᱠᱟᱱᱟ᱾ ᱛᱤᱞᱠᱟᱹ ᱢᱟᱹᱡᱷᱤ ᱟᱵᱚᱭᱤᱡ ᱠᱤᱪᱷᱩ ᱠᱷᱚᱱ ᱯᱚᱨᱮ ᱚᱱᱟ ᱵᱚᱱ ᱜᱟᱞᱢᱟᱨᱟᱣᱟ, ᱛᱟᱭᱚᱢ ᱛᱮᱵᱚᱱ ᱜᱟᱞᱢᱟᱨᱟᱣᱟ᱾ ᱛᱤᱞᱠᱟᱹ ᱢᱟᱹᱡᱷᱤ ᱵᱚᱱ ᱜᱟᱞᱢᱟᱨᱟᱣᱟ᱾ ᱦᱳᱭ, ᱦᱳᱭ᱾ ᱡᱮ ᱩᱱᱤ ᱦᱚᱸ ᱱᱚᱣᱟ ᱢᱤᱫᱴᱟᱝ ᱴᱮᱠᱴᱤᱠᱥ ᱮ ᱤᱭᱩᱡᱽ ᱮᱫ ᱛᱟᱦᱮᱸᱫ ᱡᱮ ᱩᱱᱠᱩ ᱥᱟᱞᱟᱜ ᱫᱚ ᱥᱚᱨᱟᱥᱚᱨᱤ ᱫᱚ ᱵᱟᱵᱚᱱ ᱞᱟᱹᱲᱦᱟᱹᱭ ᱫᱟᱲᱮᱭᱟᱜ ᱠᱷᱟᱱ ᱪᱮᱫ ᱞᱮᱠᱟ ᱵᱷᱟᱵ ᱛᱮᱵᱚᱱ ᱡᱤᱛᱟᱹᱣ ᱫᱟᱲᱮᱭᱟᱜᱼᱟ, ᱱᱚᱣᱟ ᱞᱤᱭᱮ ᱢᱤᱫᱴᱟᱝ ᱚᱵᱷᱤᱱᱚᱵ ᱢᱤᱫᱴᱟᱝ ᱯᱚᱱᱛᱷᱟ ᱠᱚ ᱥᱟᱵ ᱞᱮᱫ ᱛᱟᱵᱚᱱᱟ, ᱡᱟᱦᱟᱸ ᱫᱚ ᱦᱚᱪᱪᱷᱮ ᱠᱤ ᱜᱚᱨᱤᱞᱟ ᱣᱟᱨᱯᱷᱮᱭᱟᱨ ᱢᱟᱫᱽᱫᱷᱚᱢᱮ ᱪᱮᱫ ᱞᱮᱠᱟ ᱵᱷᱟᱵ ᱛᱮ ᱩᱱᱠᱩ ᱵᱚᱱ ᱦᱟᱨᱟᱣ ᱫᱟᱲᱮᱭᱟᱠᱚᱣᱟ᱾ ᱴᱷᱤᱠ ᱟᱪᱷᱮ, ᱦᱩᱭ ᱠᱟᱱᱟ ᱵᱟᱝ ᱦᱩᱭ ᱠᱟᱱᱟ ᱠᱟᱛᱷᱟ, ᱚᱱᱟ ᱫᱚ ᱯᱚᱨᱮᱨ ᱠᱟᱛᱷᱟ ᱠᱟᱱᱟ᱾ ᱠᱤᱱᱛᱩ ᱱᱚᱰᱮ ᱱᱚᱣᱟ ᱜᱮ ᱞᱟᱹᱭ ᱦᱩᱭᱩᱜ ᱠᱟᱱᱟ ᱡᱮ ᱥᱚᱢᱚᱭ ᱡᱮ ᱫᱤᱠᱩ ᱡᱟᱦᱟᱸᱭ ᱵᱚᱱ ᱞᱟᱹᱭᱮᱫ ᱠᱚ, ᱩᱱᱠᱩᱣᱟᱜ ᱤᱝᱨᱮᱡᱽ ᱩᱱᱠᱩᱣᱟᱜ ᱥᱟᱯᱳᱨᱴ ᱠᱚ ᱧᱟᱢ ᱞᱮᱫᱟ, ᱩᱱ ᱥᱚᱢᱚᱭ ᱟᱵᱚ ᱫᱚ ᱠᱤᱱᱛᱩ ᱩᱱᱠᱩᱣᱟᱜ ᱥᱟᱛᱷ ᱵᱟᱵᱚᱱ ᱮᱢᱮᱫ ᱛᱟᱦᱮᱸᱫ ᱮᱵᱚᱝ ᱩᱱᱠᱩ ᱥᱟᱞᱟᱜ ᱟᱹᱫᱤᱵᱟᱹᱥᱤ ᱯᱟᱹᱭᱞᱟᱹ ᱠᱚ ᱞᱟᱹᱲᱦᱟᱹᱭᱮᱫ ᱛᱟᱦᱮᱸᱫ᱾ ᱮᱵᱟᱨ ᱱᱤᱛᱚᱜ ᱤᱛᱤᱦᱟᱥ ᱯᱟᱛᱟᱭ ᱨᱮ ᱛᱤᱱᱟᱹᱜ ᱴᱟ ᱢᱮᱱᱟᱜ ᱵᱚᱱᱟ ᱚᱱᱟ ᱫᱚ ᱯᱚᱨᱮᱨ ᱠᱟᱛᱷᱟ ᱠᱟᱱᱟ, ᱠᱤᱱᱛᱩ ᱟᱵᱚ ᱜᱮ ᱯᱟᱹᱭᱞᱟᱹ ᱵᱚᱱ ᱤᱝᱨᱮᱡᱽ ᱵᱤᱨᱩᱫᱽᱫᱷᱮ ᱟᱵᱚ ᱯᱟᱹᱭᱞᱟᱹ ᱵᱚᱱ ᱟᱹᱫᱤᱵᱟᱹᱥᱤ ᱯᱟᱹᱭᱞᱟᱹ ᱠᱚ ᱞᱟᱹᱲᱦᱟᱹᱭᱮᱫ ᱛᱟᱦᱮᱸᱫ᱾ ᱯᱚᱨᱚᱵᱚᱨᱛᱤ ᱠᱟᱞ ᱟᱨᱚ ᱟᱪᱪᱷᱟ, ᱱᱚᱜᱼᱚᱭ ᱡᱟᱦᱟᱸ ᱪᱩᱣᱟᱲ ᱵᱤᱫᱽᱨᱳᱦᱚ ᱵᱟᱵᱚᱫ ᱛᱮᱵᱚᱱ ᱞᱟᱹᱭᱮᱫᱼᱟ, ᱱᱚᱣᱟ ᱫᱚ ᱪᱮᱫ ᱞᱮᱠᱟ ᱵᱟᱨᱭᱟ ᱯᱷᱮᱡᱽ ᱛᱮ ᱦᱩᱭ ᱞᱮᱱᱟ, ᱢᱩᱨᱢᱩ ᱜᱚᱢᱠᱮ? ᱢᱤᱫᱴᱟᱝ ᱫᱚ ᱦᱩᱭ ᱞᱮᱱᱟ 1776 ᱠᱷᱚᱱ ᱢᱟᱱᱮ 96, ᱟᱨ ᱛᱟᱨᱯᱚᱨᱮ ᱚᱸᱰᱮ ᱢᱟᱡᱷᱠᱷᱟᱱ ᱨᱮ ᱠᱤᱪᱷᱩ ᱥᱚᱢᱚᱭ ᱜᱮᱯ ᱛᱟᱦᱮᱸ ᱠᱟᱱᱟ, ᱟᱵᱟᱨ ᱦᱩᱭᱩᱜ ᱠᱟᱱᱟ 1798-99 ᱠᱷᱚᱱ ᱚᱱᱛᱮ ᱟᱨᱚ ᱦᱩᱭᱱᱟ ᱟᱨᱠᱤ, ᱮᱠᱫᱚᱢ 1800 ᱥᱟᱞ ᱦᱟᱹᱵᱤᱡ ᱟᱨᱠᱤ᱾ ᱱᱤᱭᱟᱹ ᱛᱟᱭᱚᱢ ᱡᱩᱫᱤ ᱵᱟᱹᱭ ᱵᱟᱹᱭᱛᱮ ᱟᱨᱚ ᱵᱚᱱ ᱧᱮᱞ ᱟᱹᱜᱩᱭᱟ, ᱢᱟᱱᱮ ᱤᱱᱟᱹ ᱯᱚᱨᱮ ᱫᱚ ᱯᱟᱦᱟᱲᱤᱭᱟᱹ ᱠᱚᱣᱟᱜ ᱦᱩᱞ, ᱱᱟᱜᱟᱢ ᱥᱟᱠᱟᱢ ᱨᱮ ᱱᱚᱜᱼᱚ ᱱᱟ ᱢᱤᱫᱴᱮᱱ ᱧᱟᱢᱚᱜ ᱠᱟᱱᱟ᱾ ᱦᱮᱸ, ᱯᱟᱦᱟᱲᱤᱭᱟᱹ ᱠᱚᱣᱟᱜ ᱢᱤᱫᱴᱟᱝ ᱞᱟᱲᱟᱣᱱᱟ ᱦᱩᱭ ᱞᱮᱱᱟ ᱟᱨᱠᱤ, ᱤᱱᱟᱹ ᱛᱟᱭᱚᱢ ᱛᱟᱭᱚᱢ ᱜᱮ ᱟᱨᱠᱤ᱾ ᱛᱚ ᱢᱟᱱᱮ ᱪᱩᱣᱟᱲ ᱠᱚᱣᱟᱜ ᱡᱟᱦᱟᱸ ᱞᱟᱲᱟᱣᱱᱟ, ᱚᱱᱟ ᱦᱚᱸ ᱪᱟᱞᱟᱜ ᱠᱟᱱ ᱜᱮᱭᱟ ᱟᱨᱠᱤ, ᱚᱱᱟ ᱫᱚ ᱵᱟᱝ ᱵᱚᱱᱫᱚ ᱟᱠᱟᱱᱟ ᱟᱨᱠᱤ᱾ ᱢᱟᱱᱮ 1776 ᱥᱟᱞ ᱠᱷᱚᱱ 1796, ᱢᱟᱱᱮ ᱛᱟᱨ ᱢᱟᱱᱮ ᱪᱟᱞᱟᱜ ᱠᱟᱱ ᱜᱮᱭᱟ ᱞᱟᱹᱲᱦᱟᱹᱭ ᱫᱚ ᱟᱨᱠᱤ᱾ ᱟᱫᱚ ᱱᱚᱣᱟ ᱢᱩᱫᱽ ᱨᱮᱜᱮ ᱟᱨᱚ ᱢᱤᱫᱴᱟᱝ ᱨᱟᱡᱽᱢᱚᱦᱚᱞ ᱯᱟᱦᱟᱲ ᱨᱮ ᱡᱟᱦᱟᱸ ᱵᱚᱱ ᱢᱮᱛᱟᱜ ᱠᱟᱱᱟ ᱟᱨᱠᱤ, ᱯᱟᱦᱟᱲᱤᱭᱟᱹ ᱠᱚᱣᱟᱜ ᱵᱤᱫᱽᱨᱳᱦᱚ ᱟᱨᱠᱤ᱾ ᱚᱱᱟ ᱫᱚ ᱨᱟᱡᱽᱢᱚᱦᱚᱞ ᱯᱟᱦᱟᱲ ᱥᱩᱨ ᱥᱩᱯᱩᱨ ᱥᱟᱨᱟᱣᱩᱱᱰᱤᱝ ᱡᱟᱦᱟᱸ ᱮᱞᱟᱠᱟ ᱢᱮᱱᱟᱜ ᱟᱠᱟᱫᱟ ᱟᱨᱠᱤ, ᱚᱱᱟ ᱮᱞᱟᱠᱟ ᱠᱚᱨᱮ ᱜᱮ ᱱᱚᱣᱟ ᱞᱟᱹᱲᱦᱟᱹᱭ ᱫᱚ ᱦᱩᱭ ᱞᱮᱱᱟ᱾ ᱟᱹᱭᱩᱨᱤᱭᱟᱹ ᱫᱚ ᱛᱟᱦᱮᱸ ᱠᱟᱱ ᱛᱟᱠᱚᱣᱟ ᱨᱟᱡᱟ ᱡᱚᱜᱚᱱᱱᱟᱛᱷ ᱠᱚ ᱢᱮᱛᱟᱭᱟ ᱩᱱᱤ ᱫᱚ ᱟᱨᱠᱤ᱾ ᱛᱚ ᱩᱱᱠᱩᱣᱟᱜ ᱦᱚᱸ ᱫᱟᱹᱵᱤ ᱫᱚ ᱱᱚᱝᱠᱟ ᱛᱟᱦᱮᱸ ᱠᱟᱱᱟ ᱡᱮ ᱤᱥᱴ ᱤᱱᱰᱤᱭᱟ ᱠᱳᱢᱯᱟᱱᱤ ᱡᱚᱠᱷᱚᱱ ᱫᱮᱣᱟᱱᱤ ᱧᱟᱢ ᱛᱟᱭᱚᱢ ᱚᱱᱟ ᱮᱞᱟᱠᱟ ᱠᱚᱨᱮ ᱟᱨᱠᱤ ᱱᱟᱣᱟ ᱱᱟᱣᱟ ᱚᱛ ᱦᱟᱥᱟ ᱵᱚᱱᱫᱳᱵᱚᱥᱛᱚ ᱞᱟᱹᱜᱩ ᱠᱮᱜᱼᱟᱭ ᱟᱨᱠᱤ᱾ ᱟᱫᱚ ᱞᱟᱹᱜᱩ ᱠᱮᱫ ᱠᱷᱟᱱ ᱩᱱᱠᱩ ᱪᱮᱛᱟᱱ ᱨᱮ ᱚᱱᱟ ᱨᱮᱭᱟᱜ ᱢᱤᱫᱴᱟᱝ ᱵᱟᱹᱲᱤᱡ ᱚᱨᱥᱚᱝ ᱯᱟᱲᱟᱣ ᱮᱱᱟ᱾ ᱵᱤᱥᱮᱥ ᱠᱟᱭᱛᱮ ᱟᱵᱚ ᱟᱹᱫᱤᱵᱟᱹᱥᱤ ᱠᱚᱫᱚ ᱱᱚᱣᱟ ᱡᱷᱟᱲᱠᱷᱚᱸᱰ ᱡᱚᱝᱜᱚᱞ ᱢᱚᱦᱚᱞ ᱵᱟ ᱪᱷᱚᱴᱱᱟᱜᱽᱯᱩᱨ ᱢᱟᱞᱵᱷᱩᱢᱤ ᱮᱞᱟᱠᱟ ᱨᱮᱫᱚ ᱢᱟᱱᱮ ᱢᱩᱜᱷᱚᱞ ᱥᱟᱥᱚᱱ ᱵᱤᱫᱟᱹᱞ ᱠᱷᱚᱱ ᱜᱮ ᱟᱨᱠᱤ, ᱢᱟᱱᱮ ᱚᱛ ᱦᱟᱥᱟ ᱨᱮᱫᱚ ᱛᱮᱢᱚᱱ ᱫᱚ ᱠᱷᱟᱡᱽᱱᱟ ᱫᱚ ᱵᱟᱵᱚᱱ ᱮᱢ ᱛᱟᱦᱮᱸᱫ ᱟᱨᱠᱤ᱾ ᱟᱫᱚ ᱚᱱᱟ ᱠᱚᱨᱮ ᱡᱚᱠᱷᱚᱱ ᱠᱷᱟᱡᱽᱱᱟ ᱤᱭᱟᱹᱭᱮᱱᱟ ᱟᱨᱠᱤ, ᱞᱟᱹᱜᱩᱭᱮᱱᱟ ᱟᱨᱠᱤ, ᱛᱚᱠᱷᱚᱱ ᱩᱱᱠᱩ ᱚᱱᱟ ᱨᱮᱭᱟᱜ ᱢᱤᱫᱴᱟᱝ ᱵᱟᱹᱲᱤᱡ ᱚᱨᱥᱚᱝ ᱯᱟᱲᱟᱣᱟᱫ ᱠᱚᱣᱟ ᱟᱨᱠᱤ᱾ ᱠᱟᱨᱚᱱ ᱛᱮᱜᱮ ᱱᱚᱣᱟ ᱫᱚ ᱦᱩᱭ ᱞᱮᱱᱟ ᱟᱨᱠᱤ᱾ ᱱᱚᱣᱟ ᱫᱚ ᱡᱟᱦᱟᱸᱭ ᱯᱟᱦᱟᱲᱤᱭᱟᱹ ᱟᱹᱫᱤᱵᱟᱹᱥᱤ ᱠᱚ ᱢᱮᱱᱟᱜ ᱠᱚ, ᱱᱩᱠᱩ ᱠᱚ ᱦᱚᱛᱮᱛᱮ ᱦᱩᱭ ᱞᱮᱱᱟ᱾ ᱟᱪᱪᱷᱟ, ᱜᱚᱝᱜᱟᱨᱟᱢ ᱜᱚᱢᱠᱮ, ᱟᱢ ᱱᱤᱛᱚᱜ ᱱᱚᱣᱟ ᱞᱟᱹᱭ ᱛᱟᱵᱚᱱ ᱢᱮ ᱡᱮ ᱯᱟᱦᱟᱲᱤᱭᱟᱹ ᱠᱚᱣᱟᱜ ᱱᱤᱭᱟᱹ ᱡᱟᱦᱟᱸ ᱵᱤᱫᱽᱨᱳᱦᱚ, ᱤᱱᱟᱹ ᱯᱚᱨᱮ ᱯᱚᱨᱮ ᱜᱮ 1785 ᱥᱟᱞ ᱨᱮ ᱧᱮᱞᱚᱜᱚᱜ ᱠᱟᱱᱟ ᱛᱤᱞᱠᱟᱹ ᱢᱟᱹᱡᱷᱤ ᱦᱤᱡᱩᱜ ᱠᱟᱱ ᱛᱟᱵᱚᱱᱟ, ᱦᱮᱸ ᱛᱚ? 1785 ᱫᱚ ᱟᱭᱟᱜ ᱮᱱᱰ ᱠᱟᱱ ᱛᱟᱭᱟ, ᱢᱟᱱᱮ ᱦᱳᱭ, ᱥᱮᱥ ᱠᱟᱱ ᱛᱟᱭᱟ᱾ 1785 ᱨᱮ ᱩᱱᱤ ᱟᱡ ᱠᱚ ᱯᱷᱟᱸᱥᱤᱭᱮ ᱠᱟᱱᱟ᱾ ᱦᱮᱸ, ᱦᱮᱸ᱾ ᱤᱱᱟᱹ ᱞᱟᱦᱟ ᱞᱟᱦᱟ ᱩᱱᱤᱭᱟᱜ ᱡᱟᱦᱟᱸ ᱠᱟᱹᱢᱤ ᱠᱟᱨᱫᱷᱟᱹᱱᱤ ᱥᱮ ᱩᱱᱤᱭᱟᱜ ᱟᱹᱭᱩᱨ ᱛᱮ ᱡᱟᱦᱟᱸ ᱞᱟᱲᱟᱣᱱᱟ ᱠᱚ ᱮᱦᱚᱵ ᱮᱫ, ᱚᱱᱟ ᱧᱮᱞ ᱧᱟᱢᱚᱜ ᱠᱟᱱᱟ᱾ ᱟᱫᱚ ᱱᱚᱰᱮ ᱱᱩᱠᱩ ᱯᱟᱦᱟᱲᱤᱭᱟᱹ ᱠᱚ ᱟᱨ ᱛᱤᱞᱠᱟᱹ ᱢᱟᱹᱡᱷᱤ, ᱱᱩᱠᱩᱣᱟᱜ ᱥᱟᱹᱜᱟᱹᱭ, ᱱᱚᱣᱟ ᱠᱤᱱᱟᱜ ᱥᱟᱹᱜᱟᱹᱭ ᱚᱠᱟ ᱞᱮᱠᱟ? ᱦᱮᱸ, ᱱᱚᱰᱮ ᱮᱠᱪᱩᱭᱮᱞᱤ ᱛᱤᱞᱠᱟᱹ ᱢᱟᱹᱡᱷᱤᱭᱟᱜ ᱡᱟᱱᱟᱢ ᱢᱟᱦᱟ ᱡᱟᱦᱟᱸ ᱵᱟᱰᱟᱭᱚᱜ ᱠᱟᱱᱟ, ᱛᱚ ᱯᱨᱟᱭ 1750 ᱥᱟᱞ ᱨᱮ᱾ ᱛᱚ ᱩᱱᱤ ᱫᱚ ᱢᱚᱴᱟᱢᱩᱴᱤ ᱡᱟᱦᱟᱸ ᱡᱟᱭᱜᱟ ᱨᱮᱠᱚ ᱛᱟᱦᱮᱸ ᱠᱚᱜᱼᱟ, ᱩᱱᱠᱩ ᱫᱚ ᱯᱟᱦᱟᱲᱤᱭᱟᱹ, ᱟᱵᱚ ᱥᱟᱱᱛᱟᱲ ᱡᱚᱛᱚ ᱜᱮ ᱢᱮᱱᱟᱜ ᱠᱚᱣᱟ, ᱢᱤᱫ ᱥᱟᱶᱛᱮ ᱢᱤᱞᱮᱢᱤᱥᱮ ᱠᱚ ᱛᱟᱦᱮᱸ ᱠᱟᱱᱟ᱾ ᱮᱵᱚᱝ ᱩᱱᱤ ᱡᱟᱦᱟᱸ ᱵᱟᱦᱤᱱᱤ ᱛᱮᱭᱟᱨ ᱞᱮᱫᱟᱭ, ᱚᱱᱟ ᱨᱮᱦᱚᱸ ᱯᱟᱦᱟᱲᱤᱭᱟᱹ ᱨᱮᱱ ᱦᱚᱸᱠᱚ ᱛᱟᱦᱮᱸ ᱠᱟᱱᱟ, ᱟᱫᱟᱨᱥ ᱴᱨᱟᱭᱤᱵᱥ ᱨᱮᱱ ᱦᱚᱸᱠᱚ ᱛᱟᱦᱮᱸ ᱠᱟᱱᱟ᱾ ᱮᱵᱚᱝ ᱚᱸᱰᱮ ᱮᱱᱟᱝ ᱦᱚᱸ ᱞᱟᱹᱭ ᱦᱩᱭᱩᱜ ᱠᱟᱱ ᱛᱟᱦᱮᱸᱫ ᱡᱮ ᱱᱩᱠᱩ ᱡᱟᱦᱟᱸ ᱢᱤᱫᱴᱟᱝ ᱴᱮᱠᱴᱤᱠᱥ ᱠᱚ ᱤᱭᱩᱡᱽ ᱮᱫ ᱛᱟᱦᱮᱸᱫ, ᱡᱟᱦᱟᱸ ᱜᱚᱨᱤᱞᱟ ᱣᱟᱨᱯᱷᱮᱭᱟᱨ, ᱢᱟᱱᱮ ᱩᱱᱠᱩ ᱫᱚ ᱥᱚᱨᱟᱥᱚᱨᱤ ᱡᱩᱫᱤ ᱵᱟᱢ ᱤᱭᱟᱹ ᱫᱟᱲᱮᱭᱟᱜ ᱠᱷᱟᱱ ᱫᱚ ᱪᱮᱫ ᱞᱮᱠᱟ ᱵᱷᱟᱵᱛᱮ ᱩᱱᱠᱩ ᱞᱟᱹᱲᱦᱟᱹᱭ ᱦᱩᱭᱩᱜᱼᱟ, ᱚᱱᱟ ᱨᱮᱱᱟᱜ ᱢᱤᱫᱴᱟᱝ ᱱᱟᱣᱟ ᱴᱮᱠᱴᱤᱠᱥ, ᱡᱟᱦᱟᱸ ᱫᱚ ᱦᱚᱪᱪᱷᱮ ᱠᱤ ᱥᱟᱨ ᱨᱮ ᱵᱤᱥ ᱞᱟᱜᱟᱣ ᱠᱟᱛᱮ, ᱮᱵᱚᱝ ᱚᱱᱠᱟ ᱵᱷᱟᱵᱛᱮ ᱤᱝᱨᱮᱡᱽ ᱠᱚ ᱮᱴᱟᱠ ᱮᱫ ᱠᱚ ᱛᱟᱦᱮᱸᱫ᱾ ᱚᱱᱟ ᱯᱟᱦᱟᱲᱤᱭᱟᱹ ᱠᱚ᱾ ᱯᱟᱦᱟᱲᱤᱭᱟᱹ ᱠᱚ ᱮᱴᱟᱠ ᱮᱫ ᱠᱚ ᱛᱟᱦᱮᱸᱫ, ᱢᱟᱱᱮ ᱛᱤᱞᱠᱟᱹ ᱢᱟᱹᱡᱷᱤ ᱦᱚᱸ ᱛᱟᱦᱮᱸ ᱠᱟᱱᱟᱭ᱾ ᱮᱵᱚᱝ ᱛᱤᱞᱠᱟᱹ ᱢᱟᱹᱡᱷᱤᱭᱟᱜ ᱱᱮᱛᱨᱤᱛᱛᱚ ᱜᱮ ᱦᱩᱭᱩᱜ ᱠᱟᱱ ᱛᱟᱦᱮᱸᱫ᱾ ᱮᱵᱚᱝ ᱥᱩᱫᱷᱩ ᱛᱟᱭ ᱫᱚ ᱵᱟᱝ, ᱡᱟᱦᱟᱸᱭ ᱡᱚᱠᱷᱚᱱ ᱢᱟᱱᱮ 76 ᱢᱚᱱᱛᱚᱨ ᱟᱸᱡᱚᱢ ᱟᱠᱟᱫᱟ ᱵᱚᱱ, ᱢᱟᱱᱮ ᱤᱭᱟᱹ ᱨᱮᱱᱟᱜ ᱤᱝᱨᱮᱡᱤ ᱥᱟᱛᱮ ᱢᱟᱱᱮ 1770, ᱩᱱ ᱥᱚᱢᱚᱭ ᱢᱤᱫᱴᱟᱝ ᱢᱚᱱᱚᱱᱛᱚᱨ ᱦᱩᱭᱱᱟ, 76 ᱢᱚᱱᱚᱱᱛᱚᱨ ᱵᱚᱱ ᱞᱟᱹᱭᱫᱟ᱾ ᱡᱟᱦᱟᱸ ᱥᱚᱢᱚᱭ ᱫᱚ ᱟᱵᱚᱣᱟᱜ ᱱᱚᱣᱟ ᱠᱚᱨᱮ ᱢᱟᱱᱮ ᱡᱚᱢᱟᱜ ᱧᱩᱣᱟᱜ ᱨᱮᱱᱟᱜ ᱠᱷᱩᱵ ᱚᱱᱚᱴᱚᱱ ᱛᱮᱭᱟᱨ ᱞᱮᱱᱟ᱾ ᱚᱱᱟ ᱚᱱᱚᱴᱚᱱ ᱛᱮᱭᱟᱨ ᱥᱚᱢᱚᱭ ᱤᱝᱨᱮᱡᱟᱜ ᱡᱟᱦᱟᱸ ᱠᱚᱨᱮ ᱤᱭᱟᱹ ᱛᱟᱦᱮᱸ ᱠᱟᱱ ᱛᱟᱠᱚᱣᱟ, ᱜᱨᱮᱱᱥ, ᱢᱟᱱᱮ ᱠᱷᱟᱫᱽᱫᱚ ᱥᱚᱥᱭᱚ ᱡᱟᱦᱟᱸ ᱨᱮᱠᱚ ᱢᱚᱡᱩᱫ ᱛᱟᱦᱮᱸᱫ, ᱚᱱᱟ ᱡᱟᱭᱜᱟ ᱠᱚ ᱞᱩᱴ ᱠᱟᱛᱮ ᱡᱚᱱᱚᱜᱚᱱ ᱢᱚᱫᱽᱫᱷᱮ ᱨᱮ ᱠᱷᱟᱵᱟᱨ ᱠᱚ ᱵᱤᱞᱤ ᱞᱮᱫᱟ᱾ ᱛᱤᱞᱠᱟᱹ ᱢᱟᱹᱡᱷᱤ ᱱᱮᱛᱨᱤᱛᱛᱮ᱾ ᱚᱱᱟ ᱫᱚ 1770 ᱥᱟᱞ ᱨᱮᱱᱟᱜ ᱠᱟᱛᱷᱟ ᱞᱟᱹᱭ ᱦᱩᱭᱩᱜ ᱠᱟᱱᱟ᱾ ᱛᱟᱨᱯᱚᱨᱮ ᱤᱝᱨᱮᱡᱽ ᱥᱟᱞᱟᱜ, ᱩᱱ ᱠᱷᱚᱱᱟᱜ ᱜᱮ ᱟᱭᱟᱜ ᱤᱝᱨᱮᱡᱟᱜ ᱱᱚᱡᱚᱨ ᱨᱮ ᱧᱩᱨᱦᱩ ᱟᱠᱟᱱᱟᱭ ᱡᱮ ᱱᱩᱭ ᱛᱤᱞᱠᱟᱹ ᱢᱟᱹᱡᱷᱤ ᱫᱚ ᱟᱵᱚ ᱛᱚ ᱟᱵᱚᱣᱟᱜ ᱱᱤᱛᱚᱜ ᱱᱚᱝᱠᱟ ᱱᱚᱝᱠᱟ ᱥᱤᱪᱩᱭᱮᱥᱚᱱ, ᱱᱚᱣᱟ ᱡᱟᱭᱜᱟ ᱨᱮ ᱱᱩᱭ ᱱᱚᱝᱠᱟᱭ ᱠᱟᱹᱢᱤᱭᱮᱫᱟ, ᱢᱟᱱᱮ ᱟᱵᱚᱣᱟᱜ ᱥᱚᱥᱥᱚ ᱞᱩᱴ ᱠᱟᱛᱮ ᱟᱵᱟᱨ ᱜᱚᱨᱤᱵ ᱦᱚᱲ ᱢᱚᱫᱽᱫᱷᱮ ᱨᱮ ᱵᱚᱱᱴᱚᱱ ᱫᱟᱭ᱾ ᱮᱵᱚᱝ ᱛᱟᱨᱯᱚᱨᱮ ᱠᱷᱚᱱᱟᱜ ᱜᱮ ᱞᱟᱹᱲᱦᱟᱹᱭ ᱟᱠᱚᱣᱟᱜ ᱜᱚᱨᱤᱞᱟ ᱴᱮᱠᱴᱤᱠᱥ ᱛᱮ᱾ ᱚᱱᱟ ᱯᱚᱨᱚᱵᱚᱨᱛᱤ ᱠᱟᱞᱮ ᱠᱞᱤᱵᱞᱮᱱᱰ ᱵᱚᱞᱮ ᱢᱤᱫᱴᱟᱝ, ᱟᱜᱚᱥᱴ ᱠᱞᱤᱵᱞᱮᱱᱰ, ᱡᱟᱦᱟᱸᱭ ᱫᱚ ᱛᱮ ᱠᱚ ᱜᱚᱡ ᱞᱮᱫᱮᱭᱟ, ᱢᱤᱫᱴᱟᱝ ᱠᱟᱞᱮᱠᱴᱚᱨ ᱛᱟᱦᱮᱸ ᱠᱟᱱᱟᱭ᱾ ᱡᱮ 1770 ᱢᱟᱱᱮ ᱛᱤᱞᱠᱟᱹ ᱢᱟᱹᱡᱷᱤᱭᱟᱜ ᱵᱚᱭᱚᱥ ᱵᱟ ᱩᱢᱮᱨ ᱩᱱ ᱫᱚ ᱟᱹᱰᱤ ᱠᱚᱢ ᱛᱟᱦᱮᱸ ᱠᱟᱱᱟ, ᱟᱹᱰᱤ ᱮᱠᱫᱚᱢ ᱢᱟᱱᱮ ᱦᱟᱨᱟ ᱨᱟᱠᱟᱵ ᱡᱩᱣᱟᱹᱱᱮ ᱛᱟᱦᱮᱸ ᱠᱟᱱᱟ᱾ ᱮᱠᱫᱚᱢ, ᱮᱠᱫᱚᱢ᱾ 1750 ᱥᱟᱞ ᱨᱮ ᱡᱟᱱᱟᱢ ᱞᱮᱱᱟ᱾ ᱟᱫᱚ 1770, 75, 76 ᱢᱟᱱᱮ ᱩᱱᱤ ᱫᱚ 20, 25, ᱵᱚᱪᱷᱚᱨ, 22 ᱵᱚᱪᱷᱚᱨ, ᱦᱮᱸ᱾ ᱱᱤᱝᱠᱟᱹ ᱢᱤᱫᱴᱟᱝ ᱩᱢᱮᱨ ᱟᱨᱠᱤ᱾ ᱟᱡ ᱢᱟᱱᱮ ᱮᱠᱫᱚᱢ 76 ᱨᱮᱱᱟᱜ ᱢᱚᱱᱚᱱᱛᱚᱨ ᱡᱟᱦᱟᱸ ᱵᱚᱱ ᱢᱮᱛᱟᱜ ᱠᱟᱱᱟ ᱟᱨᱠᱤ, ᱚᱱᱟ ᱨᱮᱭᱟᱜ ᱚᱨᱥᱚᱝ ᱫᱚ ᱢᱮᱫ ᱥᱟᱢᱟᱝ ᱨᱮ ᱧᱮᱞ ᱞᱮᱫᱟ᱾ ᱧᱮᱞ ᱞᱮᱫᱟᱭ, ᱦᱳᱭ᱾ ᱟᱨ ᱩᱱ ᱥᱚᱢᱚᱭ ᱪᱮᱫ ᱞᱮᱠᱟ ᱟᱵᱚ ᱦᱚᱲ ᱠᱚ ᱪᱮᱛᱟᱱ ᱱᱟᱦᱟᱪᱟᱨ ᱦᱩᱭᱩᱜᱼᱟ, ᱚᱱᱟ ᱦᱚᱸ ᱢᱮᱫ ᱥᱟᱢᱟᱝ ᱛᱮ ᱧᱮᱞ ᱞᱮᱫᱟ ᱟᱨᱠᱤ᱾ ᱚᱱᱟ ᱠᱷᱚᱱ ᱜᱮ ᱩᱱᱤ ᱫᱚ ᱢᱤᱫᱴᱟᱝ ᱢᱚᱱᱮ ᱢᱚᱱᱮ ᱛᱮ ᱜᱚᱴᱟ ᱞᱮᱫᱟᱭ ᱡᱮ ᱱᱩᱠᱩᱣᱟᱜ ᱢᱤᱫᱴᱟᱝ ᱡᱟᱦᱟᱱᱟᱜ ᱢᱟᱱᱮ ᱱᱟᱯᱟᱭ ᱵᱮᱵᱚᱥᱛᱷᱟ ᱫᱚᱨᱠᱟᱨ ᱟᱨᱠᱤ, ᱡᱮ ᱱᱚᱣᱟ ᱠᱷᱚᱱ ᱨᱟᱲᱟ ᱫᱚ ᱞᱟᱹᱠᱛᱤ ᱢᱮᱱᱟᱜᱼᱟ᱾ ᱟᱪᱪᱷᱟ, ᱱᱟᱨᱟᱭᱚᱱ ᱜᱚᱢᱠᱮ, ᱱᱚᱣᱟ ᱞᱟᱹᱭ ᱢᱮ ᱡᱮ ᱚᱠᱟ ᱡᱚᱦᱚᱜ ᱱᱚᱝᱠᱟ ᱦᱚᱸ ᱟᱸᱡᱚᱢᱚᱜ ᱠᱟᱱᱟ, ᱱᱚᱣᱟ ᱛᱤᱞᱠᱟᱹ ᱢᱟᱹᱡᱷᱤᱭᱟᱜ ᱡᱟᱦᱟᱸ ᱞᱟᱲᱟᱣᱱᱟ, ᱱᱤᱭᱟᱹ ᱵᱟᱵᱚᱫ ᱛᱮ ᱚᱠᱟ ᱴᱷᱮᱱ ᱪᱚᱝ ᱨᱟᱯᱟᱪᱟᱜ ᱦᱚᱸ ᱟᱫᱚᱢ ᱜᱷᱟᱹᱲᱤ ᱫᱚ ᱟᱸᱡᱚᱢᱚᱜᱼᱟ᱾ ᱟᱫᱚᱢ ᱠᱚᱠᱚ ᱞᱟᱹᱭᱟ ᱵᱟᱝᱢᱟ ᱡᱟᱦᱟᱸᱭ ᱡᱚᱵᱽᱨᱟ ᱯᱟᱦᱟᱲᱤᱭᱟ, ᱩᱱᱤᱜᱮ ᱵᱟᱝᱢᱟ ᱛᱤᱞᱠᱟᱹ ᱢᱟᱹᱡᱷᱤ᱾ ᱱᱚᱣᱟ ᱵᱟᱵᱚᱫ ᱛᱮ ᱟᱢᱟᱜ ᱵᱟᱰᱟᱭ ᱡᱚᱝ ᱪᱮᱫ ᱞᱮᱠᱟ? ᱱᱚᱣᱟ ᱫᱚ ᱱᱟᱜᱟᱢ ᱨᱮᱫᱚ ᱨᱟᱯᱟᱪᱟᱜ, ᱠᱟᱛᱷᱟ ᱨᱟᱯᱟᱪᱟᱜ ᱫᱚ ᱛᱟᱦᱮᱱ ᱜᱮᱭᱟ᱾ ᱱᱟᱜᱟᱢ ᱫᱚ ᱢᱤᱫᱴᱟᱝ ᱨᱟᱯᱟᱪᱟᱜ ᱨᱮᱭᱟᱜ ᱥᱟᱛᱟᱢ ᱠᱟᱱ ᱜᱮᱭᱟ ᱟᱨᱠᱤ᱾ ᱛᱚ ᱟᱭᱢᱟ ᱱᱟᱜᱟᱢᱤᱭᱟᱹ ᱠᱚ, ᱟᱭᱢᱟ ᱚᱱᱚᱞᱤᱭᱟᱹ ᱠᱚ, ᱟᱭᱢᱟ ᱩᱭᱦᱟᱹᱨ ᱵᱷᱟᱵᱽᱱᱟ ᱛᱮᱠᱚ ᱞᱟᱹᱭ ᱟᱠᱟᱫᱼᱟ ᱟᱨᱠᱤ᱾ ᱛᱚ ᱟᱵᱚ ᱡᱩᱫᱤ ᱱᱚᱣᱟ ᱵᱮᱯᱟᱨ ᱛᱮᱵᱚᱱ ᱞᱟᱹᱭᱟ ᱟᱨᱠᱤ, ᱯᱩᱭᱞᱩ ᱛᱮᱜᱮ ᱡᱮᱢᱚᱱ ᱠᱮ ᱥᱤ ᱴᱩᱰᱩᱣᱟᱜ ᱠᱟᱛᱷᱟ ᱦᱤᱡᱩᱜᱼᱟ ᱟᱨᱠᱤ, ᱯᱨᱚᱯᱷᱮᱥᱚᱨ ᱠᱨᱤᱥᱱᱚ ᱪᱚᱱᱫᱨᱚ ᱴᱩᱰᱩ ᱟᱨᱠᱤ᱾ ᱛᱚ ᱩᱱᱤ ᱦᱚᱸ ᱠᱚᱢ ᱵᱮᱥᱤ ᱱᱚᱣᱟ ᱵᱟᱨᱮᱛᱮ ᱠᱷᱚᱸᱫᱽᱨᱚᱸᱫᱽ ᱠᱟᱜᱼᱟ ᱟᱨᱠᱤ᱾ ᱛᱚ ᱩᱱᱤᱭᱟᱜ ᱞᱮᱠᱟᱛᱮ ᱫᱚ ᱩᱱᱤ ᱫᱚ ᱢᱤᱫ ᱡᱟᱵᱽᱨᱟ ᱯᱟᱦᱟᱲᱤᱭᱟᱹ ᱜᱮ ᱟᱨᱠᱤ, ᱟᱨ ᱡᱟᱦᱟᱸᱭ ᱟᱨ ᱛᱤᱞᱠᱟᱹ ᱢᱟᱹᱡᱷᱤ ᱫᱚ ᱢᱤᱫ ᱜᱮ ᱠᱤᱱᱛᱩ ᱢᱮᱱ ᱟᱠᱟᱫᱟᱭ ᱟᱨᱠᱤ᱾ ᱟᱪᱪᱷᱟ᱾ ᱡᱮ ᱡᱚᱠᱷᱚᱱ ᱩᱱᱤ ᱯᱩᱭᱞᱩ ᱮᱛᱚᱦᱚᱵ ᱠᱮᱫᱟᱭ ᱟᱨᱠᱤ, ᱚᱱᱟ ᱵᱮᱱᱤᱭᱟ ᱡᱳᱲ ᱟᱛᱳ ᱨᱮ ᱟᱨᱠᱤ, ᱦᱚᱲ ᱠᱚᱭ ᱡᱟᱣᱨᱟ ᱠᱮᱫ ᱠᱚᱣᱟ᱾ ᱛᱚ ᱩᱱ ᱥᱚᱢᱚᱭ ᱟᱹᱰᱤ ᱟᱹᱰᱤ ᱥᱟᱸᱜᱮ ᱦᱚᱲ ᱠᱚ ᱡᱟᱣᱨᱟ ᱞᱮᱱᱟ ᱟᱨᱠᱤ, ᱟᱹᱰᱤ ᱠᱚᱭᱮᱠ ᱦᱟᱡᱟᱨ ᱦᱚᱲ ᱠᱚ ᱡᱟᱣᱨᱟ ᱞᱮᱱᱟ ᱟᱨᱠᱤ᱾ ᱟᱫᱚ ᱩᱱᱤ ᱚᱸᱰᱮ ᱠᱷᱚᱱ ᱯᱩᱭᱞᱩ ᱞᱟᱲᱟᱣᱱᱟ ᱫᱚᱭ ᱮᱛᱚᱦᱚᱵ ᱠᱮᱫ ᱛᱟᱭᱟ ᱟᱨᱠᱤ᱾ ᱡᱮ ᱟᱫᱚ ᱱᱚᱝᱠᱟ ᱠᱚ ᱠᱩᱥᱤᱭᱟᱫᱮ ᱛᱟᱦᱮᱸᱫ, ᱩᱱᱤ ᱞᱟᱹᱭᱫᱟ ᱟᱨᱠᱤ, ᱴᱩᱰᱩ ᱜᱚᱢᱠᱮ ᱞᱟᱹᱭᱫᱟ ᱟᱨᱠᱤ, ᱡᱮ ᱱᱚᱝᱠᱟ ᱦᱚᱲ ᱠᱚ ᱠᱩᱥᱤᱭᱟᱫᱮᱭᱟ, ᱡᱮ ᱩᱱᱤ ᱫᱚ ᱩᱱ ᱥᱚᱢᱚᱭ ᱫᱚ ᱡᱟᱵᱽᱨᱟ ᱯᱟᱦᱟᱲᱤᱭᱟᱹ ᱢᱮᱱᱛᱮ ᱵᱟᱝᱢᱟᱭ ᱩᱪᱷᱟᱹᱱ ᱮᱱᱟ ᱟᱨᱠᱤ᱾ ᱯᱟᱦᱟᱲᱤᱭᱟᱹ ᱦᱚᱲ ᱠᱚ ᱟᱯᱱᱟᱨ ᱠᱮᱫᱮᱭᱟ᱾ ᱦᱮᱸ, ᱦᱮᱸ᱾ ᱟᱫᱚ ᱩᱱ ᱠᱷᱚᱱ ᱜᱮ ᱩᱱᱤ ᱫᱚ ᱡᱟᱵᱽᱨᱟ ᱯᱟᱦᱟᱲᱤᱭᱟᱹ ᱢᱮᱱᱛᱮ ᱜᱮ ᱩᱪᱷᱟᱹᱱ ᱮᱱᱟ ᱟᱨᱠᱤ, ᱱᱚᱝᱠᱟ ᱠᱟᱛᱷᱟ ᱢᱮᱱᱟᱜᱼᱟ ᱟᱨᱠᱤ᱾ ᱛᱟᱨᱯᱚᱨᱮ ᱟᱨ ᱢᱤᱫᱴᱟᱝ ᱱᱟᱜᱟᱢᱤᱭᱟᱹ ᱰᱚᱠᱴᱚᱨ ᱵᱷᱟᱨᱢᱟ, ᱩᱱᱤ ᱦᱚᱸ ᱠᱷᱚᱸᱫᱽᱨᱚᱸᱫᱽ ᱠᱟᱫᱟᱭ ᱟᱨᱠᱤ᱾ ᱛᱚ ᱩᱱᱤ ᱦᱚᱸ ᱢᱤᱫ ᱠᱟᱛᱷᱟ ᱜᱮ ᱞᱟᱹᱭ ᱫᱟᱭ ᱟᱨᱠᱤ, ᱡᱮ ᱢᱤᱫ ᱦᱚᱲ ᱜᱮ ᱠᱟᱱᱟᱭ ᱟᱨᱠᱤ, ᱩᱱᱤᱭᱟᱜ ᱡᱟᱦᱟᱸ ᱠᱷᱚᱸᱫᱽᱨᱚᱸᱫᱽ ᱨᱮ ᱱᱤᱭᱟᱹ ᱟᱨᱠᱤ᱾ ᱟᱪᱪᱷᱟ᱾ ᱟᱨᱚ ᱟᱭᱢᱟ ᱦᱚᱭᱛᱳ ᱟᱭᱢᱟ ᱥᱚᱢᱚᱭ ᱥᱚᱢᱚᱭ ᱟᱨᱠᱤ ᱚᱠᱛᱚ ᱡᱟᱹᱱᱤᱡ ᱟᱭᱢᱟ ᱥᱮᱫ ᱠᱷᱚᱱ ᱠᱟᱛᱷᱟ ᱦᱤᱡᱩᱜᱼᱟ ᱟᱨᱠᱤ᱾ ᱦᱮᱸ᱾ ᱢᱮᱱᱠᱷᱟᱱ ᱮᱱᱛᱮ ᱨᱮᱦᱚᱸ ᱛᱤᱞᱠᱟᱹ ᱢᱟᱹᱡᱷᱤ ᱫᱚ ᱟᱵᱚ ᱟᱹᱫᱤᱵᱟᱹᱥᱤ ᱠᱚᱣᱟᱜ ᱢᱚᱱᱮᱨᱮ, ᱦᱚᱲ ᱦᱚᱯᱚᱱ ᱠᱚᱣᱟᱜ ᱢᱚᱱᱮ ᱨᱮᱫᱚ ᱵᱟᱥᱟ ᱩᱛᱟᱹᱨ ᱟᱠᱟᱱᱟᱭ᱾ ᱵᱟᱥᱟ ᱩᱛᱟᱹᱨ ᱟᱠᱟᱱᱟᱭ᱾ ᱟᱨ ᱩᱱᱤ ᱢᱩᱫᱽ ᱨᱮᱜᱮ ᱡᱮ ᱩᱱᱠᱩᱣᱟᱜ ᱡᱮ ᱥᱩᱞᱩᱠ ᱱᱤᱨᱟᱹᱭ ᱦᱤᱡᱩᱜ ᱛᱟᱠᱚᱣᱟ ᱩᱱᱤ ᱢᱟᱫᱽᱫᱷᱚᱢ ᱛᱮᱜᱮ ᱟᱨᱠᱤ᱾ ᱡᱮ ᱱᱚᱣᱟ ᱠᱩᱠᱢᱩ ᱦᱚᱸ ᱠᱤᱱᱛᱩ ᱩᱱᱠᱩ ᱠᱚ ᱧᱮᱞ ᱞᱮᱫᱟ ᱟᱨᱠᱤ, ᱚᱱᱟ ᱛᱮᱜᱮ ᱩᱱᱤ ᱫᱚ ᱟᱠᱚᱨᱮᱱ ᱟᱹᱭᱩᱨᱤᱭᱟᱹ ᱞᱮᱠᱟᱛᱮ ᱠᱚ ᱢᱟᱱᱟᱣ ᱠᱚ ᱮᱛᱚᱦᱚᱵ ᱠᱮᱫᱟ᱾ ᱟᱨ ᱤᱱᱟᱹᱛᱮ ᱟᱵᱚ ᱫᱚ, ᱟᱵᱚᱭᱤᱡ ᱫᱚ ᱞᱟᱹᱭ ᱫᱟᱲᱮᱭᱟᱜᱼᱟ ᱵᱚᱱ ᱡᱮ ᱯᱷᱟᱥᱴ ᱯᱷᱨᱤᱰᱚᱢ ᱯᱷᱟᱭᱴᱟᱨ ᱠᱟᱱ ᱛᱟᱵᱚᱱᱟᱭ᱾ ᱟᱪᱪᱷᱟ᱾ ᱢᱟᱱᱮ ᱯᱟᱹᱭᱞᱟᱹ ᱨᱤᱱᱤᱡ ᱟᱵᱚᱨᱤᱡ ᱡᱟᱦᱟᱸᱭ ᱯᱷᱨᱤᱰᱚᱢ ᱯᱷᱟᱭᱴᱟᱨ ᱡᱩᱫᱤ ᱦᱤᱥᱟᱹᱵ ᱛᱮ ᱡᱩᱫᱤ ᱡᱟᱦᱟᱸᱭ ᱥᱚᱦᱤᱫ ᱠᱟᱱ ᱛᱟᱵᱚᱱ ᱠᱷᱟᱱᱮ, ᱟᱵᱚ ᱦᱳᱭ, ᱫᱚ ᱡᱟᱦᱟᱸᱭ ᱫᱚ ᱯᱷᱟᱸᱥᱤ ᱨᱮᱠᱚ, ᱦᱮᱸ, ᱯᱷᱟᱸᱥᱤ ᱨᱮᱠᱚ, ᱢᱟᱱᱮ ᱛᱤᱞᱠᱟᱹᱰᱤ ᱨᱮ ᱵᱟᱲᱮ ᱫᱟᱨᱮ ᱨᱮᱠᱚ ᱯᱷᱟᱸᱥᱤ ᱠᱟᱫᱮᱭᱟ ᱠᱚ᱾ ᱤᱱᱯᱷᱚᱨᱢᱮᱥᱚᱱ ᱯᱚᱨᱚᱵᱚᱨᱛᱤ ᱠᱟᱞᱮ ᱟᱵᱚᱣᱟᱜ ᱠᱷᱮᱛᱨᱮ ᱱᱚᱣᱟ ᱜᱮ ᱵᱷᱩᱞᱟᱹᱭ ᱠᱟᱱ ᱛᱟᱵᱚᱱᱟ, ᱥᱤᱫᱩ ᱠᱟᱹᱱᱦᱩ ᱠᱤᱱ ᱥᱟᱵ ᱦᱚᱪᱚ ᱠᱟᱱᱟ, ᱚᱱᱠᱟ ᱤᱱᱯᱷᱚᱨᱢᱮᱥᱚᱱ ᱡᱟᱦᱟᱸᱭ ᱜᱮ ᱮᱢ ᱫᱟᱠᱚ᱾ ᱛᱤᱞᱠᱟᱹ ᱢᱟᱹᱡᱷᱤ ᱠᱷᱮᱛᱨᱮ ᱚᱱᱟ ᱜᱮ ᱦᱩᱭ ᱠᱟᱱᱟ 1725 ᱥᱟᱞ ᱨᱮ, ᱠᱤᱱᱛᱩ ᱱᱚᱣᱟ ᱜᱮ ᱥᱟᱹᱨᱤ ᱠᱟᱛᱷᱟ ᱠᱟᱱᱟ ᱡᱮ 1725 ᱥᱟᱞ ᱨᱮ ᱩᱱᱤ ᱫᱚ ᱟᱹᱰᱤ, ᱢᱟᱱᱮ, ᱜᱷᱚᱲᱟ ᱛᱟᱭᱱᱚᱢ ᱨᱮ ᱤᱭᱟᱹ ᱠᱟᱛᱮ ᱜᱚᱴᱟ ᱪᱟᱹᱨᱫᱤᱠ ᱠᱚ ᱟᱹᱪᱩᱨ ᱠᱟᱛᱮ ᱛᱟᱨᱯᱚᱨ ᱟᱫᱚ ᱯᱷᱟᱸᱥᱤ ᱠᱟᱫᱮᱭᱟ ᱠᱚ, ᱛᱚᱠᱷᱚᱱ ᱦᱚᱸ ᱵᱟᱭ ᱜᱚᱡ ᱟᱠᱟᱱ ᱛᱟᱦᱮᱸᱫ᱾ ᱢᱟᱱᱮ, ᱱᱚᱝᱠᱟᱱ ᱠᱟᱹᱦᱱᱤ ᱢᱮᱱᱟᱜᱼᱟ᱾ ᱱᱤᱭᱟᱹ ᱛᱟᱭᱚᱢ ᱫᱚ 1832-33 ᱥᱟᱞ ᱨᱮ ᱠᱳᱞ ᱵᱤᱫᱽᱫᱨᱳᱦᱚ ᱧᱮᱞᱚᱜᱚᱜ ᱠᱟᱱᱟ᱾ ᱠᱳᱞ ᱵᱤᱫᱽᱫᱨᱳᱦᱚ ᱱᱚᱣᱟ ᱫᱚ ᱪᱷᱳᱴᱳᱱᱟᱜᱽᱯᱩᱨ ᱡᱟᱦᱟᱸ ᱮᱨᱤᱭᱟ ᱠᱟᱱᱟ, ᱡᱟᱦᱟᱸ ᱮᱞᱟᱠᱟ ᱠᱟᱱᱟ, ᱤᱱᱟᱹ ᱮᱨᱤᱭᱟ ᱨᱮᱜᱮ ᱱᱚᱣᱟ ᱨᱮᱱᱟᱜ ᱚᱨᱥᱚᱝ ᱟᱹᱰᱤ ᱵᱟᱹᱲᱛᱤ ᱯᱟᱲᱟᱜ ᱠᱟᱱᱟ᱾ ᱱᱚᱜᱼᱚ ᱱᱚᱣᱟ 1831, 32, 33, ᱱᱚᱜᱼᱚ ᱱᱚᱣᱟ ᱡᱟᱦᱟᱸ ᱥᱚᱢᱚᱭ ᱨᱮ ᱱᱚᱜᱼᱚ ᱱᱚᱣᱟ ᱠᱳᱞ ᱵᱤᱫᱽᱫᱨᱳᱦᱚ ᱵᱟᱵᱚᱫ ᱛᱮ ᱜᱚᱝᱜᱟᱨᱟᱢ ᱜᱚᱢᱠᱮ, ᱱᱟᱥᱮᱱᱟᱜ ᱞᱟᱹᱭ ᱛᱟᱵᱚᱱ ᱢᱮ᱾ ᱠᱳᱞ ᱵᱤᱫᱽᱫᱨᱳᱦᱚ ᱱᱚᱣᱟ ᱫᱚ ᱨᱟᱸᱪᱤ, ᱦᱟᱡᱟᱨᱤᱵᱟᱜᱽ, ᱯᱟᱞᱟᱢᱩ, ᱡᱟᱦᱟᱸ ᱢᱟᱱᱵᱷᱩᱢ, ᱚᱱᱟ ᱮᱨᱤᱭᱟ ᱠᱚᱨᱮ ᱦᱩᱭ ᱞᱮᱱᱟ᱾ ᱮᱵᱚᱝ ᱟᱵᱚ ᱡᱩᱫᱤ ᱯᱨᱚᱛᱛᱮᱠᱴᱤ ᱠᱷᱮᱛᱨᱮ ᱜᱮ ᱡᱩᱫᱤ ᱢᱤᱫᱴᱟᱝ ᱠᱟᱨᱚᱱ ᱵᱚᱱ ᱯᱟᱸᱡᱟᱭᱟ ᱟᱨᱠᱤ, ᱠᱳᱞ ᱢᱟᱱᱮ ᱪᱮᱫ ᱠᱷᱟᱹᱛᱤᱨ ᱯᱳᱭᱞᱳ ᱛᱮ ᱯᱷᱟᱥᱴ ᱫᱚ ᱚᱱᱟ ᱫᱚᱵᱚᱱ ᱞᱟᱹᱭ ᱮᱫᱟ ᱡᱮ ᱱᱩᱠᱩᱣᱟᱜ ᱦᱚᱪᱪᱷᱮ ᱡᱮ ᱠᱤ ᱟᱵᱚ ᱡᱟᱦᱟᱸ ᱪᱮᱛᱟᱱ ᱨᱮ ᱡᱟᱦᱟᱸ ᱴᱮᱠᱥ ᱠᱚ ᱵᱟᱹᱭᱥᱟᱹᱣ ᱞᱮᱫᱟ ᱥᱮ, ᱚᱱᱟ ᱛᱚ ᱢᱮᱱᱟᱜ ᱜᱮᱭᱟ, ᱴᱮᱠᱥ ᱫᱚ ᱵᱟᱲᱦᱟᱣ ᱤᱫᱤᱭᱮᱫ ᱛᱟᱦᱮᱸᱫ ᱠᱚ᱾ ᱚᱱᱟ ᱥᱟᱶᱛᱮ ᱢᱤᱰᱤᱞ ᱢᱮᱱ ᱠᱚ ᱦᱮᱡ ᱞᱮᱱᱟ ᱟᱹᱰᱤ ᱥᱟᱛᱟᱢ, ᱢᱟᱱᱤ ᱞᱮᱱᱰᱟᱨᱥ ᱡᱟᱦᱟᱸ ᱠᱚ ᱢᱮᱛᱟ ᱠᱚ ᱠᱟᱱᱟ, ᱡᱟᱦᱟᱸᱭ ᱡᱚᱢᱤᱫᱟᱨᱤ, ᱛᱟᱨᱯᱚᱨᱮ ᱤᱡᱟᱨᱟᱫᱟᱨ, ᱯᱚᱛᱛᱚᱱᱤᱫᱟᱨ, ᱱᱩᱠᱩ ᱢᱟᱡᱷᱮ ᱨᱮᱱ ᱦᱚᱲ, ᱱᱩᱠᱩ ᱟᱨᱚ ᱵᱮᱥᱤ ᱠᱚ ᱞᱩᱴᱟᱹᱣᱮᱫ ᱵᱚᱱ ᱛᱟᱦᱮᱸᱫ᱾ ᱢᱟᱱᱮ ᱤᱝᱨᱮᱡᱽ ᱡᱚᱛᱚᱴᱟ ᱵᱟᱭ ᱞᱩᱴᱟᱹᱣᱮᱫ ᱵᱚᱱ ᱛᱟᱦᱮᱸᱫ, ᱩᱱᱠᱩ ᱠᱷᱚᱱᱟᱜ ᱱᱩᱠᱩ ᱟᱨᱚ ᱵᱮᱥᱤ ᱠᱚ ᱞᱩᱴᱟᱹᱣᱮᱫ ᱵᱚᱱ ᱛᱟᱦᱮᱸᱫ᱾ ᱟᱨ ᱚᱱᱟ ᱥᱟᱶᱛᱮ ᱠᱳᱞ ᱵᱤᱫᱽᱫᱨᱳᱦᱚ ᱨᱮᱱᱟᱜ ᱟᱨᱦᱚᱸ ᱢᱤᱫᱴᱟᱝ ᱡᱟᱦᱟᱸ ᱠᱟᱨᱚᱱ ᱛᱟᱦᱮᱸ ᱠᱟᱱᱟ, ᱚᱱᱟ ᱫᱚ ᱪᱮᱫ ᱠᱤ ᱟᱵᱚᱣᱟᱜ ᱡᱟᱦᱟᱸ ᱴᱨᱟᱭᱤᱵᱽ ᱠᱚᱣᱟᱜ ᱡᱟᱦᱟᱸ ᱥᱮ ᱟᱹᱫᱤᱵᱟᱹᱥᱤ ᱠᱚᱣᱟᱜ ᱡᱟᱦᱟᱸ ᱫᱷᱚᱨᱚᱢ, ᱚᱱᱟ ᱪᱮᱛᱟᱱ ᱨᱮ ᱢᱤᱥᱚᱱᱟᱨᱤ ᱠᱚ ᱦᱮᱡ ᱠᱟᱛᱮ ᱠᱚ ᱫᱷᱚᱨᱢᱟᱱᱛᱚᱨᱚᱱ, ᱱᱚᱣᱟ ᱠᱚ ᱠᱷᱟᱹᱛᱤᱨ ᱱᱩᱠᱩ 1831-32 ᱥᱟᱞ ᱨᱮ ᱡᱟᱦᱟᱸ ᱫᱚ ᱦᱚᱪᱪᱷᱮ ᱠᱳᱞ ᱵᱤᱫᱽᱫᱨᱳᱦᱚ ᱦᱩᱭ ᱞᱮᱱᱟ, ᱞᱟᱹᱭ ᱠᱮᱫᱟᱞᱤᱧ ᱱᱚᱜᱼᱚ ᱱᱚᱣᱟ ᱡᱟᱭᱜᱟ ᱠᱚᱨᱮ᱾ ᱟᱪᱪᱷᱟ, ᱠᱳᱞ ᱵᱤᱫᱽᱫᱨᱳᱦᱚ ᱡᱟᱦᱟᱸ ᱦᱩᱭ ᱞᱮᱱ ᱫᱚ, ᱱᱤᱭᱟᱹ ᱨᱮᱱ ᱡᱟᱦᱟᱸᱭ ᱟᱹᱭᱩᱨᱤᱭᱟᱹ ᱠᱚ, ᱨᱟᱱ ᱜᱚᱢᱠᱮ? ᱱᱚᱣᱟ ᱨᱮᱱ ᱡᱚᱛᱚ ᱠᱷᱚᱱ ᱢᱟᱨᱟᱝ ᱟᱹᱭᱩᱨᱤᱭᱟᱹ ᱫᱚ ᱛᱟᱦᱮᱸ ᱠᱟᱱᱟ ᱵᱩᱫᱽᱫᱷᱚ ᱵᱷᱚᱠᱚᱛ ᱟᱨᱠᱤ᱾ ᱟᱪᱪᱷᱟ᱾ ᱟᱨᱦᱚᱸ ᱟᱭᱢᱟ ᱠᱚ ᱛᱟᱦᱮᱸ ᱠᱟᱱᱟ ᱟᱨᱠᱤ, ᱡᱚᱣᱟ ᱵᱷᱚᱠᱚᱛ, ᱥᱩᱭ ᱢᱩᱱᱰᱟ᱾ ᱦᱮᱸ, ᱵᱩᱫᱽᱫᱷᱚ ᱵᱷᱚᱠᱚᱛ, ᱡᱚᱣᱟ ᱵᱷᱚᱠᱚᱛ, ᱥᱩᱭ ᱢᱩᱱᱰᱟ, ᱮᱢᱟᱱ ᱠᱚ᱾ ᱪᱟᱸᱫᱽ ᱨᱟᱭ᱾ ᱟᱪᱪᱷᱟ, ᱡᱚᱛᱚ ᱠᱷᱚᱱ ᱢᱟᱨᱟᱝ ᱟᱹᱫᱤᱵᱟᱹᱥᱤ ᱜᱩᱴ ᱢᱮᱱᱛᱮ ᱠᱚ ᱵᱟᱲᱟᱭᱚᱜ ᱠᱟᱱᱟ ᱵᱷᱤᱞ ᱠᱚ, ᱦᱮᱸ ᱥᱮ? ᱵᱷᱤᱞ ᱠᱚᱫᱚ, ᱟᱨ ᱡᱩᱫᱤ ᱞᱮᱠᱷᱟ ᱥᱮᱱᱛᱮ ᱟᱵᱚ ᱥᱟᱱᱛᱟᱲ ᱠᱚᱫᱚ ᱵᱟᱲᱟᱭᱚᱜ ᱠᱟᱱᱟ ᱟᱵᱚ ᱫᱚ 3 ᱱᱚᱢᱵᱚᱨ ᱨᱮᱱ, ᱛᱮᱥᱟᱨ ᱴᱷᱟᱶ ᱵᱚᱱ ᱦᱟᱢᱮᱴ ᱟᱠᱟᱫ ᱞᱮᱠᱷᱟ ᱥᱮᱫ ᱛᱮᱫᱚ ᱚᱱᱠᱟᱱ ᱟᱹᱫᱤᱵᱟᱹᱥᱤ ᱠᱟᱱᱟ ᱵᱚᱱ᱾ ᱵᱷᱤᱞ ᱠᱚ ᱦᱩᱭᱩᱜ ᱠᱟᱱᱟ ᱠᱚ ᱡᱚᱛᱚ ᱠᱷᱚᱱ ᱢᱟᱨᱟᱝ ᱟᱹᱫᱤᱵᱟᱹᱥᱤ ᱜᱩᱴ᱾ ᱯᱷᱩᱨᱜᱟᱹᱞ ᱞᱟᱲᱟᱣᱱᱟ ᱨᱮ ᱱᱩᱠᱩ ᱠᱚᱣᱟᱜ ᱪᱮᱫ ᱞᱮᱠᱟ ᱮᱱᱮᱢ ᱛᱟᱦᱮᱸ ᱠᱟᱱᱟ? ᱱᱩᱠᱩᱣᱟᱜ ᱦᱚᱸ ᱟᱹᱰᱤ ᱮᱱᱮᱢ ᱛᱟᱦᱮᱸ ᱠᱟᱱᱟ᱾ ᱱᱩᱠᱩ ᱫᱚ ᱟᱵᱚ ᱡᱮᱢᱚᱱ ᱱᱩᱠᱩ ᱢᱩᱱᱰᱟᱹ ᱵᱟ ᱵᱷᱩᱢᱤᱡᱽ ᱵᱟ ᱟᱨᱚ ᱥᱟᱱᱛᱟᱲ ᱡᱟᱦᱟᱸᱭ ᱵᱚᱱ ᱢᱮᱛᱟ ᱠᱚ ᱠᱟᱱᱟ, ᱟᱵᱚ ᱫᱚ ᱥᱟᱫᱷᱟᱨᱚᱱᱚᱛᱚ ᱱᱚᱣᱟ ᱯᱩᱨᱵᱚ ᱵᱷᱟᱨᱚᱛ ᱨᱮ ᱢᱮᱱᱟᱜ ᱵᱚᱱᱟ ᱟᱨᱠᱤ, ᱪᱷᱳᱴᱳ ᱱᱟᱜᱽᱯᱩᱨ ᱟᱨ ᱚᱱᱟ ᱥᱩᱨ ᱥᱩᱯᱩᱨ ᱮᱞᱟᱠᱟ ᱨᱮ ᱟᱨᱠᱤ᱾ ᱠᱤᱱᱛᱩ ᱱᱩᱠᱩ ᱵᱷᱤᱞ ᱠᱚᱫᱚ ᱯᱚᱪᱷᱤᱢ ᱵᱷᱟᱨᱚᱛ ᱨᱮᱱ ᱠᱟᱱᱟ ᱠᱚ ᱟᱨᱠᱤ, ᱡᱟᱦᱟᱸ ᱯᱚᱪᱷᱤᱢ ᱜᱷᱟᱴ ᱯᱚᱨᱵᱚᱛ ᱢᱟᱞᱟ ᱠᱚ ᱢᱮᱛᱟᱜ ᱠᱟᱱᱟ ᱟᱨᱠᱤ, ᱚᱱᱟ ᱥᱩᱨ ᱥᱩᱯᱩᱨ ᱮᱞᱟᱠᱟ ᱨᱮᱜᱮ ᱱᱩᱠᱩᱣᱟᱜ ᱜᱤᱨᱟᱹᱵᱟᱥ ᱫᱚ ᱛᱟᱦᱮᱸ ᱠᱟᱱᱟ ᱟᱨᱠᱤ᱾ ᱚᱱᱟ ᱨᱮᱦᱚᱸ ᱵᱨᱤᱴᱤᱥ ᱥᱟᱥᱚᱱ ᱠᱚᱣᱟᱜ ᱢᱤᱫᱴᱟᱝ ᱟᱨᱠᱤ, ᱤᱥᱴ ᱤᱱᱰᱤᱭᱟ ᱠᱳᱢᱯᱟᱱᱤ ᱥᱟᱥᱚᱱ ᱨᱮᱭᱟᱜ ᱢᱤᱫᱴᱟᱝ ᱵᱟᱹᱲᱤᱡ ᱚᱨᱥᱚᱝ ᱯᱟᱲᱟᱣ ᱞᱮᱱᱟ ᱟᱨᱠᱤ᱾ ᱟᱫᱚ ᱡᱟᱨ ᱠᱟᱨᱚᱱᱮ ᱩᱱᱠᱩ ᱦᱚᱸ ᱠᱤᱱᱛᱩ ᱠᱚ ᱮᱛᱚᱦᱚᱵ ᱞᱮᱫᱟ ᱟᱨᱠᱤ᱾ ᱟᱨ ᱩᱱᱠᱩᱣᱟᱜ ᱡᱟᱦᱟᱸ ᱞᱟᱲᱟᱣᱱᱟ ᱟᱨᱠᱤ, ᱚᱱᱟ ᱞᱟᱲᱟᱣᱱᱟ ᱦᱚᱸ ᱟᱹᱰᱤ ᱫᱤᱱ ᱫᱷᱚᱨᱮ ᱦᱩᱭ ᱞᱮᱱᱟ ᱟᱨᱠᱤ, 1818 ᱠᱷᱚᱱ 1831, ᱱᱚᱜᱼᱚ ᱱᱟ ᱥᱚᱢᱚᱭ ᱠᱟᱞ ᱨᱮ ᱦᱩᱭ ᱞᱮᱱᱟ ᱟᱨᱠᱤ᱾ ᱱᱚᱣᱟ ᱥᱚᱢᱚᱭᱴᱟᱜ ᱦᱚᱸ ᱱᱤᱦᱟᱹᱛ ᱫᱚ ᱵᱟᱝ ᱠᱚᱢᱟ ᱟᱨᱠᱤ᱾ ᱟᱹᱰᱤ ᱰᱷᱮᱨ ᱫᱤᱱ ᱫᱷᱚᱨᱮ᱾ ᱟᱹᱰᱤ ᱰᱷᱮᱨ ᱫᱤᱱ ᱜᱮ ᱦᱩᱭ ᱞᱮᱱᱟ ᱟᱨᱠᱤ᱾ ᱡᱩᱫᱤᱭᱳ ᱟᱨᱦᱚᱸ ᱯᱚᱨᱮᱛᱮ ᱦᱩᱭ ᱟᱠᱟᱱᱟ ᱟᱹᱰᱤ ᱫᱷᱟᱣ᱾ ᱠᱤᱱᱛᱩ ᱱᱩᱠᱩᱣᱟᱜ ᱦᱚᱸ ᱞᱟᱹᱲᱦᱟᱹᱭ ᱫᱚ ᱯᱨᱟᱭ ᱟᱵᱚ ᱞᱮᱠᱟ ᱜᱮ ᱛᱟᱦᱮᱸ ᱠᱟᱱᱟ ᱟᱨᱠᱤ᱾ ᱟᱵᱚᱣᱟᱜ ᱡᱟᱦᱟᱸ ᱟᱱᱟᱴ ᱠᱚ ᱛᱟᱦᱮᱸ ᱠᱟᱱᱟ ᱟᱨᱠᱤ, ᱡᱮᱨᱚᱠᱚᱢ ᱥᱟᱱᱛᱟᱲ ᱦᱩᱞ ᱵᱟ ᱡᱟᱦᱟᱸ ᱠᱳᱞ ᱠᱚᱣᱟᱜ ᱞᱟᱲᱟᱣᱱᱟ ᱡᱟᱦᱟᱸ ᱦᱩᱭ ᱞᱮᱱᱟ ᱟᱨᱠᱤ, ᱵᱷᱩᱢᱤᱡᱽ ᱠᱚᱣᱟᱜ᱾ ᱱᱚᱣᱟ ᱨᱮᱱ ᱟᱹᱭᱩᱨᱤᱭᱟᱹ ᱠᱚ ᱚᱠᱚᱭ ᱠᱚ ᱵᱟᱲᱟᱭᱚᱜ ᱠᱟᱱᱟ? ᱱᱚᱣᱟ ᱨᱮᱱ ᱡᱮᱛᱮ ᱠᱷᱚᱱ ᱢᱟᱨᱟᱝ ᱟᱹᱭᱩᱨᱤᱭᱟᱹ ᱫᱚ ᱛᱟᱦᱮᱸ ᱠᱟᱱ ᱛᱟᱠᱚᱣᱟ ᱜᱳᱵᱤᱱᱫᱚ ᱜᱩᱨᱩ ᱟᱨᱠᱤ᱾ ᱦᱮᱸ, ᱜᱳᱵᱤᱱᱫᱚ ᱜᱩᱨᱩ ᱩᱱᱤᱭᱟᱜ᱾ ᱡᱚᱛᱚ ᱠᱷᱚᱱ ᱵᱟᱹᱲᱛᱤ ᱚᱨᱥᱚᱝ ᱚᱠᱟ ᱮᱞᱟᱠᱟ ᱠᱚᱨᱮ ᱯᱟᱲᱟᱣ ᱞᱮᱱᱟ ᱱᱚᱣᱟ ᱨᱮᱱᱟᱜ? ᱱᱚᱣᱟ ᱯᱟᱲᱟᱣ ᱞᱮᱱᱟ ᱢᱚᱦᱟᱨᱟᱥᱴᱨᱚ ᱨᱮᱱᱟᱜ ᱩᱛᱛᱚᱨ ᱱᱟᱠᱷᱟ ᱟᱨᱠᱤ, ᱛᱟᱨᱯᱚᱨᱮ ᱨᱟᱡᱚᱥᱛᱷᱟᱱ ᱨᱮᱱᱟᱜ ᱠᱤᱪᱷᱩ ᱚᱝᱥᱚ, ᱜᱩᱡᱽᱨᱟᱴ ᱨᱮᱱᱟᱜ ᱠᱤᱪᱷᱩ ᱚᱝᱥᱚ, ᱛᱟᱨᱯᱚᱨᱮ ᱢᱚᱫᱽᱫᱷᱚ ᱯᱨᱚᱫᱮᱥ ᱨᱮᱱᱟᱜ ᱠᱤᱪᱷᱩ ᱚᱝᱥᱚ, ᱱᱚᱣᱟ ᱠᱚᱨᱮ ᱯᱟᱲᱟᱣ ᱞᱮᱱᱟ ᱱᱚᱣᱟ ᱫᱚ᱾ ᱱᱤᱛᱚᱜ ᱡᱟᱦᱟᱸ ᱪᱷᱚᱛᱛᱤᱥᱜᱚᱲ ᱞᱟᱹᱭᱚᱜᱚᱜ ᱠᱟᱱ, ᱮᱱᱠᱷᱟᱱ ᱧᱮᱞᱚᱜᱚᱜ ᱠᱟᱱᱟ ᱱᱚᱣᱟ ᱫᱚ ᱟᱹᱰᱤ ᱢᱟᱨᱟᱝ ᱠᱚᱨᱱᱟᱴᱚᱠ ᱫᱷᱟᱹᱨᱤᱡ ᱦᱚᱸ ᱢᱮᱱᱟᱜᱼᱟ᱾ ᱟᱹᱰᱤ ᱢᱟᱨᱟᱝ ᱮᱨᱤᱭᱟ᱾ ᱠᱚᱨᱱᱟᱴᱚᱠ ᱨᱮᱭᱟᱜ ᱩᱛᱛᱚᱨ ᱱᱟᱠᱷᱟ ᱟᱨᱠᱤ᱾ ᱩᱛᱛᱚᱨ ᱱᱟᱠᱷᱟ ᱢᱮᱱᱟᱜᱼᱟ ᱠᱚᱨᱱᱟᱴᱚᱠ ᱨᱮᱱᱟᱜ᱾ ᱟᱹᱰᱤ ᱢᱟᱨᱟᱝ ᱮᱨᱤᱭᱟ ᱱᱚᱣᱟᱛᱮ ᱮᱯᱷᱮᱠᱴᱮᱰ ᱞᱮᱱᱟ, ᱤᱱᱟᱹ ᱜᱮᱛᱚ᱾ ᱟᱨ ᱩᱲᱤᱥᱥᱟ ᱯᱟᱦᱴᱟ 1837 ᱯᱚᱨᱮ ᱯᱚᱨᱮ ᱢᱤᱫᱴᱮᱱ ᱵᱤᱫᱽᱨᱳᱦᱚ ᱨᱮᱱᱟᱜ ᱠᱟᱛᱷᱟ ᱟᱸᱡᱚᱢᱚᱜ ᱠᱟᱱᱟ, ᱠᱷᱚᱸᱰ ᱱᱩᱠᱩᱣᱟᱜ᱾ ᱟᱫᱚ ᱜᱚᱝᱜᱟᱨᱟᱢ ᱜᱚᱢᱠᱮ, ᱱᱚᱣᱟ ᱵᱟᱵᱚᱫ ᱛᱮ ᱟᱨ ᱱᱟᱥᱮᱱᱟᱜ ᱵᱟᱰᱟᱭ ᱥᱟᱱᱟᱧ ᱠᱟᱱᱟ᱾ ᱠᱷᱚᱸᱰ ᱵᱤᱫᱽᱨᱳᱦᱚ ᱡᱟᱦᱟᱸ ᱵᱤᱱ ᱞᱟᱹᱭᱫᱟ, ᱛᱚ ᱚᱱᱟ ᱫᱚ ᱦᱚᱪᱪᱷᱮ ᱠᱤ 1837 ᱠᱷᱚᱱᱟᱜ ᱯᱨᱟᱭ 1856 ᱫᱷᱟᱹᱨᱤᱡ ᱱᱚᱣᱟ ᱵᱤᱫᱽᱨᱳᱦᱚ ᱫᱚ ᱦᱩᱭ ᱞᱮᱱᱟ, ᱴᱷᱤᱠ ᱟᱪᱷᱮ᱾ ᱱᱚᱣᱟ ᱨᱮᱫᱚ ᱡᱟᱦᱟᱸᱭ ᱟᱹᱭᱩᱨᱤᱭᱟᱹ ᱦᱤᱥᱟᱹᱵ ᱛᱮᱫᱚ ᱛᱟᱦᱮᱸ ᱠᱟᱱᱟᱭ ᱪᱚᱨᱚᱠ ᱵᱤᱥᱳᱭ᱾ ᱟᱨ ᱠᱟᱨᱚᱱ ᱫᱚ ᱢᱚᱴᱟᱢᱩᱴᱤ ᱯᱨᱟᱭ ᱟᱵᱚ ᱵᱚᱱ ᱞᱟᱹᱭ ᱫᱟᱲᱮᱭᱟᱜᱼᱟ, ᱵᱮᱥᱤᱨ ᱵᱷᱟᱜᱽ ᱠᱷᱮᱛᱨᱮ ᱜᱮ ᱡᱟᱦᱟᱸ ᱢᱮᱱᱟᱜᱼᱟ, ᱯᱨᱚᱛᱛᱮᱠᱴᱟ ᱟᱹᱫᱤᱵᱟᱹᱥᱤ ᱵᱷᱤᱛᱨᱤ ᱠᱷᱟᱹᱛᱤᱨ ᱟᱵᱚᱣᱟᱜ ᱞᱮᱱᱰ ᱪᱮᱛᱟᱱ, ᱟᱵᱚᱣᱟᱜ ᱴᱮᱠᱥᱮᱥᱚᱱ, ᱚᱱᱟ ᱜᱮ ᱦᱚᱪᱪᱷᱮ ᱡᱮ ᱠᱤ ᱢᱮᱱ ᱤᱭᱟᱹ ᱨᱮᱫᱚ ᱦᱤᱡᱩᱜ ᱠᱟᱱᱟ᱾ ᱟᱨ ᱱᱚᱣᱟ ᱫᱚ ᱢᱚᱴᱟᱢᱩᱴᱤ ᱥᱟᱵ ᱫᱟᱲᱮᱭᱟᱜᱼᱟ ᱵᱚᱱ ᱡᱮ ᱢᱟᱱᱮ ᱟᱵᱚᱣᱟᱜ ᱡᱟᱦᱟᱸ ᱢᱟᱨᱟᱝ ᱦᱩᱞ, ᱩᱱᱟᱹᱜ ᱫᱷᱟᱹᱨᱤᱡ, ᱢᱟᱱᱮ ᱫᱤᱨᱜᱷᱚ ᱥᱚᱢᱚᱭ ᱫᱷᱚᱨᱮ ᱠᱚ ᱞᱟᱹᱲᱦᱟᱹᱭ ᱞᱮᱫᱟ᱾ ᱮᱵᱚᱝ ᱩᱲᱤᱥᱥᱟ ᱨᱮᱱ ᱡᱟᱦᱟᱸᱭ ᱱᱩᱠᱩ ᱠᱷᱚᱱᱰ, ᱱᱩᱠᱩ ᱥᱚᱢᱵᱷᱚᱵᱚᱛᱚ ᱟᱵᱚᱨᱮᱱ ᱥᱮᱠᱮᱱᱰ, ᱫᱚᱥᱟᱨ, ᱢᱟᱱᱮ ᱫᱚᱥᱟᱨ ᱤᱭᱟᱹ ᱦᱚᱸ ᱠᱟᱱᱟ ᱠᱚ ᱟᱨᱠᱤ᱾ ᱢᱟᱱᱮ ᱞᱮᱠᱷᱟ ᱛᱮᱫᱚ ᱫᱚᱥᱟᱨ ᱟᱹᱫᱤᱵᱟᱹᱥᱤ ᱠᱚ ᱠᱟᱱᱟ᱾ ᱦᱮᱸ, ᱥᱩᱫᱷᱩ ᱚᱱᱟ ᱫᱚ ᱡᱟᱭᱜᱟ ᱨᱮᱫᱚ ᱵᱟᱹᱱᱩᱜ ᱠᱚᱣᱟ, ᱟᱨᱚ ᱟᱹᱰᱤ ᱟᱹᱰᱤ ᱡᱟᱭᱜᱟ ᱨᱮ ᱢᱮᱱᱟᱜ ᱠᱚᱣᱟ᱾ ᱥᱩᱛᱚᱨᱟᱝ ᱱᱚᱣᱟ ᱚᱱᱫᱷᱨᱚ ᱯᱨᱚᱫᱮᱥ ᱥᱮ ᱢᱚᱫᱽᱫᱷᱚ ᱯᱨᱚᱫᱮᱥ, ᱚᱱᱠᱟ ᱟᱹᱰᱤ ᱟᱹᱰᱤ ᱢᱟᱨᱟᱝ ᱡᱟᱭᱜᱟ ᱨᱮᱦᱚᱸ ᱵᱤᱵᱷᱤᱱᱱᱚ ᱥᱚᱢᱚᱭ ᱵᱤᱵᱷᱤᱱᱱᱚ ᱨᱚᱠᱚᱢ ᱵᱷᱟᱵᱛᱮ ᱩᱱᱠᱩ ᱦᱚᱸᱠᱚ ᱵᱨᱤᱴᱤᱥ ᱥᱚᱨᱠᱟᱨ ᱵᱤᱨᱩᱫᱽᱫᱷᱮ ᱠᱚ ᱯᱨᱚᱛᱤᱵᱟᱫ ᱠᱚ ᱡᱟᱱᱟᱣ ᱟᱠᱟᱫ ᱛᱟᱠᱚᱣᱟ ᱟᱠᱚᱣᱟᱜ᱾ ᱴᱷᱤᱠ ᱟᱪᱷᱮ᱾ ᱤᱱᱟᱹ ᱯᱚᱨᱮ ᱯᱚᱨᱮ ᱜᱮ ᱵᱟᱹᱭ ᱵᱟᱹᱭ ᱛᱮ ᱟᱫᱚ ᱧᱮᱞᱚᱜᱚᱜ ᱠᱟᱱᱟ, ᱥᱟᱱᱛᱟᱲ ᱦᱩᱞ ᱨᱮᱱᱟᱜ ᱚᱠᱛᱚ ᱥᱮᱴᱮᱨᱚᱜ ᱠᱟᱱᱟ, 1855 ᱥᱟᱞ᱾ 1855 ᱥᱟᱞ ᱨᱮᱱᱟᱜ ᱥᱟᱱᱛᱟᱲ ᱦᱩᱞ ᱵᱟᱵᱚᱫ ᱛᱮᱫᱚ ᱟᱹᱰᱤ ᱟᱭᱢᱟ ᱦᱚᱲ ᱜᱮᱵᱚᱱ ᱵᱟᱲᱟᱭᱟ᱾ ᱥᱟᱱᱛᱟᱲ ᱢᱚᱦᱚᱞ ᱨᱮ ᱱᱤᱭᱟᱹ ᱵᱟᱵᱚᱫ ᱛᱮ ᱟᱹᱰᱤ ᱟᱭᱢᱟ ᱪᱟᱨᱪᱟ ᱦᱩᱭ ᱠᱟᱱᱟ᱾ ᱱᱤᱭᱟᱹ ᱫᱚᱵᱚᱱ ᱵᱟᱲᱟᱭ ᱜᱮᱭᱟ᱾ ᱚᱱᱟᱛᱮ ᱱᱤᱭᱟᱹ ᱥᱟᱱᱛᱟᱲ ᱦᱩᱞ ᱵᱟᱵᱚᱫ ᱛᱮᱫᱚ ᱫᱚᱥᱟᱨ ᱦᱤᱸᱥ ᱨᱮᱵᱚᱱ ᱜᱟᱞᱢᱟᱨᱟᱣᱟ᱾ ᱱᱤᱛᱚᱜ ᱫᱚ ᱚᱱᱟᱛᱮ 1855 ᱨᱮᱱᱟᱜ ᱡᱟᱦᱟᱸ ᱥᱟᱱᱛᱟᱲ ᱦᱩᱞ, ᱤᱱᱟᱹ ᱯᱟᱨᱚᱢ ᱠᱟᱛᱮ, 1870 ᱥᱟᱞ, ᱤᱱᱟᱹ ᱫᱮᱞᱟ ᱫᱮᱞᱤ ᱵᱷᱟᱜᱤᱨᱚᱛᱷ ᱢᱟᱹᱡᱷᱤᱭᱟᱜ ᱠᱟᱛᱷᱟ ᱦᱤᱡᱩᱜ ᱠᱟᱱᱟ, ᱦᱮᱸ ᱥᱮ? ᱠᱷᱮᱨᱣᱟᱞ ᱟᱱᱫᱳᱞᱚᱱ᱾ ᱦᱳᱭ, ᱚᱱᱟ ᱠᱷᱮᱨᱣᱟᱞ ᱞᱟᱲᱟᱣᱱᱟ ᱥᱮ ᱠᱷᱮᱨᱣᱟᱞ ᱟᱱᱫᱳᱞᱚᱱ ᱵᱟᱵᱚᱫ ᱛᱮ ᱢᱩᱨᱢᱩ ᱜᱚᱢᱠᱮ ᱱᱟᱥᱮᱱᱟᱜ ᱞᱟᱹᱭ ᱢᱮ᱾ ᱦᱮᱸ, ᱠᱷᱮᱨᱣᱟᱞ ᱟᱱᱫᱳᱞᱚᱱ᱾ ᱪᱮᱫ ᱞᱮᱠᱟᱱᱟᱜ ᱟᱱᱫᱳᱞᱚᱱ ᱛᱟᱦᱮᱸ ᱠᱟᱱᱟ ᱱᱚᱣᱟ ᱫᱚ? ᱦᱮᱸ, ᱱᱚᱣᱟ ᱫᱚ ᱟᱵᱚᱣᱟᱜ ᱢᱤᱫᱴᱟᱝ ᱵᱟᱨ ᱨᱚᱠᱚᱢᱟᱜ ᱟᱱᱫᱳᱞᱚᱱ ᱜᱮ ᱛᱟᱦᱮᱸ ᱠᱟᱱᱟ᱾ ᱢᱤᱫᱴᱟᱝ ᱫᱚ ᱦᱩᱭᱩᱜ ᱠᱟᱱᱟ ᱟᱵᱚ ᱢᱚᱫᱽᱫᱷᱮ ᱨᱮ ᱨᱤᱯᱷᱚᱨᱢᱥ ᱨᱮᱱᱟᱜ ᱢᱤᱫᱴᱟᱝ, ᱟᱵᱚᱣᱟᱜ ᱨᱤᱞᱤᱡᱤᱭᱟᱥ ᱨᱤᱯᱷᱚᱨᱢ, ᱡᱟᱦᱟᱸ ᱥᱩᱫᱽᱫᱷᱤᱠᱚᱨᱚᱱ ᱵᱚᱱ ᱞᱟᱹᱭ ᱮᱫᱟ᱾ ᱥᱩᱫᱽᱫᱷᱤᱠᱚᱨᱚᱱ, ᱥᱩᱥᱟᱹᱨᱚᱜ ᱟᱵᱚᱱ᱾ ᱦᱮᱸ, ᱠᱟᱹᱴᱤᱡ ᱵᱚᱱ ᱥᱩᱥᱟᱹᱨᱚᱜᱼᱟ᱾ ᱟᱵᱚᱣᱟᱜ ᱢᱚᱫᱽᱫᱷᱮ ᱨᱮ ᱡᱟᱦᱟᱸ ᱠᱷᱟᱨᱟᱯ ᱫᱤᱠ ᱢᱮᱱᱟᱜᱼᱟ, ᱚᱱᱟ ᱠᱚᱵᱚᱱ ᱛᱮᱠ ᱫᱟᱲᱮᱭᱟᱜ ᱢᱟ᱾ ᱟᱨ ᱚᱱᱟ ᱥᱟᱶᱛᱮ ᱟᱵᱚᱣᱟᱜ ᱥᱟᱱᱛᱟᱞ ᱨᱟᱡᱽ ᱦᱚᱸᱵᱚᱱ ᱛᱮᱭᱟᱨ ᱫᱟᱲᱮᱭᱟᱜ ᱢᱟ᱾ ᱥᱟᱱᱛᱟᱞ ᱨᱟᱡᱽ ᱵᱚᱱ ᱛᱮᱭᱟᱨ ᱫᱟᱲᱮᱭᱟᱜ ᱢᱟ᱾ ᱢᱟᱱᱮ ᱪᱮᱫᱠᱟ ᱵᱷᱟᱵᱛᱮ ᱟᱵᱚ ᱥᱚᱨᱟᱡᱽᱡᱚ ᱵᱚᱱ ᱚᱨᱡᱚᱱᱟ᱾ ᱚᱱᱟ ᱨᱮᱱᱟᱜ ᱢᱤᱫᱴᱟᱝ ᱫᱤᱥᱟᱹ ᱛᱟᱦᱮᱸ ᱠᱟᱱᱟ᱾ ᱟᱵᱚ ᱴᱮᱠᱥ, ᱟᱵᱚ ᱢᱚᱫᱽᱫᱷᱮ ᱨᱮᱜᱮ ᱴᱮᱠᱥ ᱫᱚ ᱟᱵᱚ ᱵᱚᱱ ᱠᱟᱞᱮᱠᱴ ᱛᱮ ᱟᱵᱚ ᱛᱮᱜᱮ ᱟᱵᱚᱣᱟᱜ ᱥᱟᱥᱚᱱ ᱵᱚᱱ ᱪᱟᱞᱟᱣ ᱫᱟᱲᱮᱭᱟᱜ ᱢᱟ᱾ ᱟᱨ ᱚᱱᱟ ᱥᱟᱶᱛᱮ ᱟᱵᱚ ᱢᱚᱫᱽᱫᱷᱮ ᱨᱮ ᱡᱟᱦᱟᱸ ᱠᱷᱟᱨᱟᱯ ᱫᱤᱠ ᱠᱚ ᱢᱮᱱᱟᱜ ᱛᱟᱵᱚᱱᱟ, ᱡᱮᱢᱚᱱ ᱫᱷᱚᱨᱚ ᱦᱟᱺᱰᱤ ᱯᱟᱹᱣᱨᱟᱹ ᱟᱵᱚᱣᱟᱜ ᱥᱟᱱᱛᱟᱲ ᱥᱚᱢᱟᱡᱽ ᱨᱮ ᱢᱤᱫᱴᱟᱝ ᱵᱤᱥᱟᱞ ᱵᱚᱲᱚ ᱚᱝᱜᱚ ᱠᱟᱱᱟ᱾ ᱚᱱᱟ ᱥᱟᱶᱛᱮ ᱟᱵᱚ ᱡᱟᱦᱟᱸ ᱵᱚᱱ ᱵᱚᱞᱤ ᱯᱨᱚᱛᱷᱟ, ᱱᱚᱣᱟ ᱠᱚᱫᱚ ᱵᱚᱱ ᱵᱚᱱᱫᱚᱭᱟᱵᱚᱱ᱾ ᱵᱤᱵᱷᱤᱱᱱᱚ ᱮᱱᱠᱷᱟᱱ ᱱᱚᱣᱟ ᱫᱚ ᱧᱮᱞᱚᱜᱚᱜ ᱠᱟᱱᱟ ᱡᱮ ᱢᱤᱫᱴᱮᱱ ᱟᱵᱚᱣᱟᱜ ᱡᱟᱦᱟᱸ ᱥᱟᱢᱟᱡᱤᱠ ᱞᱟᱲᱟᱣᱱᱟ ᱠᱟᱱᱟ, ᱤᱱᱟᱹ ᱥᱟᱶ ᱥᱟᱶᱛᱮ ᱵᱨᱤᱴᱤᱥ ᱠᱚ ᱵᱤᱨᱩᱫᱽ ᱛᱮ ᱡᱟᱦᱟᱸ ᱠᱷᱟᱡᱽᱱᱟ ᱵᱟᱵᱚᱱ ᱮᱢᱚᱜᱼᱟ, ᱠᱷᱟᱡᱽᱱᱟ ᱵᱟᱵᱚᱱ ᱮᱢᱚᱜᱼᱟ᱾ ᱱᱚᱜᱼᱚ ᱱᱚᱣᱟ ᱢᱤᱫᱴᱮᱱ ᱜᱟᱨᱡᱟᱣ ᱦᱚᱸ ᱱᱚᱣᱟ ᱨᱮ ᱛᱟᱦᱮᱸ ᱠᱟᱱᱟ᱾ ᱛᱟᱦᱮᱸ ᱠᱟᱱᱟ᱾ ᱡᱟᱦᱟᱸ ᱪᱷᱳᱴᱳᱱᱟᱜᱽᱯᱩᱨ ᱨᱤᱡᱤᱭᱟᱱ ᱨᱮᱱᱟᱜ ᱤᱭᱟᱹ ᱜᱮ ᱠᱟᱱᱟ, ᱮᱠᱫᱚᱢ ᱟᱵᱚᱣᱟᱜ ᱯᱚᱥᱪᱤᱢ ᱵᱟᱝᱞᱟ ᱨᱮᱱᱟᱜ ᱫᱚ, ᱦᱮᱸ, ᱟᱵᱚᱣᱟᱜ ᱚᱱᱟ ᱯᱚᱥᱪᱤᱢ ᱯᱟᱦᱴᱟ ᱡᱟᱦᱟᱸ ᱢᱮᱱᱟᱜᱼᱟ, ᱱᱚᱣᱟ ᱠᱚᱨᱮ ᱦᱚᱸ ᱚᱨᱥᱚᱝ ᱫᱚ ᱛᱟᱦᱮᱸ ᱠᱟᱱᱟ᱾ ᱛᱚ ᱱᱚᱣᱟ ᱫᱚ ᱠᱷᱮᱨᱣᱟᱞ ᱠᱟᱛᱷᱟᱴᱟᱜ ᱫᱚ, ᱱᱚᱣᱟ ᱫᱚ ᱟᱵᱚᱣᱟᱜ ᱟᱹᱰᱤ, ᱟᱵᱚ ᱫᱚ ᱠᱷᱮᱨᱣᱟᱞ ᱢᱮᱱᱛᱮ ᱠᱷᱟᱱ ᱟᱹᱰᱤ ᱞᱟᱦᱟ ᱛᱮᱱᱟᱜ ᱠᱟᱛᱷᱟ ᱠᱟᱱᱟ᱾ ᱚᱱᱟᱴᱟᱜ ᱜᱮ ᱯᱩᱱᱚᱨᱡᱤᱵᱤᱛᱚ ᱨᱮᱱᱟᱜ ᱪᱮᱥᱴᱟ ᱞᱮᱫ ᱛᱟᱵᱚᱱᱟᱭ᱾ ᱡᱟᱦᱟᱸ ᱤᱭᱟᱹᱢ ᱞᱟᱹᱭ ᱠᱮᱫ ᱫᱚ ᱡᱮ ᱠᱷᱮᱨᱣᱟᱞ ᱞᱟᱲᱟᱣᱱᱟ ᱡᱟᱦᱟᱸ ᱦᱩᱭ ᱞᱮᱱᱟ, ᱱᱚᱣᱟ ᱨᱮᱫᱚ ᱥᱟᱢᱟᱡᱤᱠ ᱥᱩᱫᱽᱫᱷᱤᱠᱚᱨᱚᱱ ᱥᱮ ᱡᱟᱦᱟᱸ ᱢᱤᱫᱴᱮᱱ ᱥᱩᱫᱷᱟᱹᱨ ᱨᱮᱱᱟᱜ ᱟᱹᱜᱩ ᱨᱮᱱᱟᱜ ᱢᱤᱫᱴᱮᱱ ᱨᱤᱠᱟᱹ, ᱥᱟᱢᱟᱡᱤᱠ ᱟᱸᱫᱳᱲ ᱦᱚᱸ ᱧᱮᱞ ᱧᱟᱢ ᱞᱮᱱᱟ᱾ ᱟᱨ ᱤᱱᱠᱟᱹ ᱜᱮ ᱵᱤᱨᱥᱟ ᱢᱩᱱᱰᱟᱣᱟᱜ 1900 ᱥᱟᱞ ᱨᱮ ᱡᱟᱦᱟᱸ ᱵᱤᱨᱥᱟ ᱢᱩᱱᱰᱟᱣᱟᱜ ᱤᱱᱟᱹ ᱫᱮᱞᱟ ᱫᱮᱞᱤ ᱡᱟᱦᱟᱸ ᱵᱤᱨᱥᱟ ᱢᱩᱱᱰᱟᱣᱟᱜ ᱟᱱᱫᱳᱞᱚᱱ ᱵᱚᱱ ᱧᱮᱞ ᱮᱫᱟ, ᱚᱸᱰᱮ ᱦᱚᱸ ᱱᱚᱝᱠᱟᱱᱟᱜ ᱜᱮ ᱢᱤᱫᱴᱮᱱ ᱠᱮᱨᱮᱠᱴᱟᱨ ᱧᱮᱞ ᱧᱟᱢᱚᱜ ᱠᱟᱱᱟ᱾ ᱥᱮ ᱪᱮᱫ ᱞᱮᱠᱟ, ᱱᱟᱨᱟᱭᱚᱱ ᱜᱚᱢᱠᱮ? ᱦᱮᱸ, ᱚᱱᱠᱟ ᱜᱮ ᱚᱱᱟ ᱦᱚᱸ᱾ ᱱᱚᱣᱟ ᱛᱟᱭᱚᱢ ᱛᱟᱭᱚᱢ ᱜᱮ ᱟᱨᱠᱤ᱾ 1899 ᱱᱚᱣᱟ ᱥᱚᱢᱚᱭ ᱟᱨᱠᱤ, 1899 ᱨᱮ ᱮᱛᱚᱦᱚᱵ ᱮᱱ ᱛᱟᱭᱟ ᱩᱱᱤᱭᱟᱜ ᱡᱟᱦᱟᱸ ᱵᱤᱨᱥᱟ ᱢᱩᱱᱰᱟ ᱞᱟᱲᱟᱣᱱᱟ ᱟᱨᱠᱤ᱾ ᱱᱚᱣᱟ ᱠᱚᱨᱮᱱᱟᱜ ᱤᱥᱩ ᱦᱚᱸ ᱯᱨᱟᱭ ᱮᱠᱤ ᱜᱮ ᱛᱟᱦᱮᱸ ᱠᱟᱱᱟ ᱟᱨᱠᱤ᱾ ᱛᱚ ᱧᱮᱞᱚᱜᱼᱟ ᱡᱮ ᱩᱱᱤ ᱦᱚᱸ ᱵᱟᱨᱭᱟ ᱫᱤᱠ ᱱᱚᱣᱟ ᱟᱸᱫᱳᱲ ᱨᱮᱱᱟᱜ ᱛᱟᱦᱮᱸ ᱠᱟᱱ ᱛᱟᱭᱟ ᱟᱨᱠᱤ᱾ ᱢᱤᱫᱴᱟᱝ ᱫᱚ ᱥᱟᱢᱟᱡᱤᱠ ᱥᱮ ᱥᱟᱶᱛᱟ ᱟᱹᱨᱤ ᱫᱤᱠ, ᱟᱨ ᱫᱚᱥᱟᱨ ᱫᱚ ᱦᱩᱭᱩᱜ ᱠᱟᱱᱟ ᱨᱟᱡᱽᱟᱹᱨᱤ ᱫᱤᱠ ᱟᱨᱠᱤ᱾ ᱛᱚ ᱨᱟᱡᱽᱟᱹᱨᱤ ᱫᱤᱠ ᱫᱚ ᱱᱚᱣᱟ ᱜᱮ ᱠᱟᱱᱟ ᱡᱮ ᱩᱱᱠᱩᱣᱟᱜ ᱢᱤᱫᱴᱟᱝ ᱥᱚᱥᱟᱥᱚᱱ ᱵᱮᱵᱚᱥᱛᱷᱟ ᱟᱨᱠᱤ᱾ ᱩᱱᱠᱩᱣᱟᱜ ᱫᱟᱹᱵᱤ ᱫᱟᱣᱟ ᱨᱮ ᱛᱟᱦᱮᱸ ᱠᱟᱱ ᱛᱟᱠᱚᱣᱟ ᱡᱮ ᱢᱤᱫᱴᱟᱝ ᱥᱚᱥᱟᱥᱚᱱ ᱵᱮᱵᱚᱥᱛᱷᱟ ᱟᱨᱠᱤ᱾ ᱦᱮᱸ᱾ ᱟᱨ ᱥᱟᱶᱛᱟ ᱟᱹᱨᱤ ᱫᱤᱠ ᱫᱚ ᱟᱠᱚᱣᱟᱜ ᱥᱟᱶᱛᱟ ᱟᱨᱠᱤ, ᱡᱚᱛᱚᱴᱟ ᱱᱤᱨᱞᱟᱹ ᱱᱤᱯᱷᱩᱴ ᱠᱚ ᱫᱚᱦᱚ ᱫᱟᱲᱮᱭᱟᱜᱼᱟ ᱟᱨᱠᱤ᱾ ᱦᱮᱸ, ᱟᱭᱢᱟ ᱞᱮᱠᱟᱱ ᱵᱟᱹᱲᱤᱡ ᱚᱨᱥᱚᱝ ᱠᱷᱚᱱ ᱥᱟᱦᱟ ᱠᱟᱛᱮ ᱟᱨᱠᱤ᱾ ᱟᱨ ᱱᱩᱠᱩ ᱳᱨᱟᱣ ᱜᱟᱛᱟᱠ ᱨᱮᱱ ᱡᱟᱦᱟᱸᱭ ᱟᱹᱫᱤᱵᱟᱹᱥᱤ ᱠᱟᱱᱟ ᱠᱚ, ᱱᱩᱠᱩ ᱠᱚᱣᱟᱜ ᱪᱮᱫ ᱞᱮᱠᱟ ᱮᱱᱮᱢ ᱛᱟᱦᱮᱸ ᱠᱟᱱᱟ? ᱩᱱᱠᱩᱣᱟᱜ ᱦᱚᱸ ᱢᱤᱫᱴᱟᱝ ᱮᱱᱮᱢ ᱛᱟᱦᱮᱸ ᱠᱟᱱ ᱜᱮᱭᱟ᱾ ᱱᱩᱠᱩ ᱴᱟᱱᱟ ᱵᱷᱚᱠᱚᱛ, ᱡᱟᱛᱨᱟ ᱵᱷᱚᱠᱚᱛ, ᱵᱚᱞᱨᱟᱢ ᱵᱷᱚᱠᱚᱛ, ᱱᱩᱠᱩ ᱠᱚᱫᱚ ᱚᱱᱟ ᱱᱩᱠᱩ ᱳᱨᱟᱣ ᱟᱹᱫᱤᱵᱟᱹᱥᱤ ᱠᱚ ᱢᱩᱫᱽ ᱨᱮᱱ ᱚᱱᱟ ᱜᱟᱛᱟᱠ ᱨᱮᱱ ᱦᱚᱲ ᱠᱟᱱᱟ ᱠᱚ᱾ ᱚᱱᱟ ᱜᱟᱛᱟᱠ ᱨᱮᱱ ᱦᱚᱲ ᱠᱟᱱᱟ ᱠᱚ᱾ ᱟᱨ ᱟᱵᱚᱣᱟᱜ ᱡᱟᱦᱟᱸ ᱯᱷᱩᱨᱜᱟᱹᱞ ᱞᱟᱲᱟᱣᱱᱟ, ᱤᱱᱟᱹᱨᱮ ᱟᱹᱰᱤ ᱧᱩᱢᱟᱱᱟᱜ ᱢᱤᱫᱴᱮᱱ ᱮᱱᱮᱢ ᱠᱚ ᱫᱚᱦᱚ ᱟᱠᱟᱫᱟ᱾ ᱜᱟᱞᱢᱟᱨᱟᱣ ᱯᱮ ᱟᱸᱡᱚᱢ ᱠᱮᱫᱟ᱾ ᱱᱤᱭᱟᱹ ᱜᱟᱞᱢᱟᱨᱟᱣ ᱨᱮᱱᱟᱜ ᱫᱚᱥᱟᱨ ᱢᱮᱱᱮᱠ ᱢᱩᱪᱟᱹᱫ ᱦᱟᱹᱴᱤᱧ ᱫᱚ ᱩᱪᱷᱟᱹᱱᱚᱜᱼᱟ ᱜᱟᱯᱟ᱾ ᱱᱤᱭᱟᱹ ᱜᱟᱞᱢᱟᱨᱟᱣ ᱨᱮᱠᱚ ᱥᱮᱞᱮᱫ ᱞᱮᱱᱟ ᱮᱥᱤᱥᱴᱮᱱᱴ ᱯᱨᱚᱯᱷᱮᱥᱚᱨ ᱜᱚᱝᱜᱟᱨᱟᱢ ᱢᱩᱨᱢᱩ, ᱮᱥᱤᱥᱴᱮᱱᱴ ᱯᱨᱚᱯᱷᱮᱥᱚᱨ ᱱᱟᱨᱟᱭᱚᱱ ᱪᱚᱸᱫᱽᱨᱚ ᱢᱩᱨᱢᱩ ᱟᱨ ᱥᱟᱶᱨᱮ ᱛᱟᱦᱮᱸ ᱠᱟᱱᱟ ᱥᱩᱛᱞᱟᱞ ᱥᱚᱨᱮᱱ᱾ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾